ᱡᱚᱦᱟᱨ᱾ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱜᱷᱟᱴᱥᱤᱞᱟᱹ ᱯᱨᱚᱠᱷᱚᱸᱰ ᱨᱮ ᱦᱮᱡ ᱦᱩᱭ ᱟᱠᱟᱱᱟ᱾ ᱚᱱᱟ ᱜᱷᱟᱴᱥᱤᱞᱟᱹ ᱯᱨᱚᱠᱷᱚᱸᱰ ᱨᱮᱱᱟᱜ ᱯᱟᱣᱲᱟ ᱜᱚᱨᱟᱢ ᱨᱮ, ᱡᱟᱦᱟᱸ ᱫᱚ ᱢᱟᱹᱡᱷᱤ ᱯᱟᱨᱜᱟᱱᱟ ᱦᱟᱜ ᱢᱤᱫᱩᱱ ᱦᱩᱭᱩᱜ ᱠᱟᱱᱟ, 14 ᱟᱱᱟᱜ ᱢᱤᱫᱩᱱ ᱦᱩᱭᱩᱜ ᱠᱟᱱᱟ᱾ ᱚᱱᱟ ᱢᱤᱫᱩᱱ ᱨᱮ ᱛᱮᱦᱮᱧ ᱟᱹᱰᱤ ᱟᱭᱢᱟ ᱦᱚᱲ ᱠᱚ ᱦᱮᱡ ᱟᱠᱟᱱᱟ ᱠᱚ, ᱥᱟᱯᱲᱟᱣ ᱠᱟᱛᱮ ᱠᱚ ᱦᱮᱡ ᱟᱠᱟᱱᱟ᱾ ᱚᱱᱟ ᱢᱤᱫᱩᱱ ᱨᱮ ᱵᱟᱨ ᱢᱟᱦᱟᱨᱤ ᱢᱤᱫᱩᱱ ᱡᱟᱦᱟᱸ ᱦᱩᱭᱩᱜ ᱠᱟᱱᱟ, ᱱᱚᱣᱟ ᱫᱚ 14 ᱟᱱᱟᱜ ᱠᱟᱱᱟ᱾ ᱱᱚᱣᱟ 14 ᱟᱱᱟᱜ ᱢᱤᱫᱩᱱ ᱨᱮ ᱛᱮᱦᱮᱧ ᱱᱚᱝᱠᱟ ᱦᱚᱲ ᱯᱮ ᱧᱮᱞᱮᱫ ᱠᱚᱣᱟ, ᱠᱮᱢᱨᱟᱢᱮᱱ ᱱᱚᱛᱮ ᱟᱹᱵᱤᱱ ᱩᱫᱩᱜ ᱵᱤᱱ ᱠᱟᱹᱴᱤᱡ᱾ ᱱᱩᱠᱩ ᱦᱚᱲ ᱵᱚᱱ ᱧᱮᱞᱮᱫ ᱠᱚᱣᱟ, ᱱᱚᱣᱟ ᱠᱷᱟᱪᱟ ᱠᱷᱟᱪ ᱛᱮ ᱯᱮᱨᱮᱡ ᱟᱠᱟᱱᱟ, ᱱᱩᱠᱩ ᱠᱚᱠᱚ ᱯᱮᱨᱮᱡ ᱟᱠᱟᱱᱟ᱾ ᱛᱮᱦᱮᱧ ᱥᱤᱮᱢ ᱜᱚᱢᱠᱮ ᱦᱤᱡᱩᱜᱼᱟᱭ, ᱚᱱᱟ ᱛᱟᱺᱜᱤ ᱛᱟᱲᱟᱜ ᱨᱮ ᱥᱟᱱᱟᱢ ᱠᱚ ᱢᱮᱱᱟᱜ ᱟᱠᱟᱫ ᱠᱚᱣᱟ, ᱚᱱᱟ ᱛᱟᱺᱜᱤ ᱛᱟᱲᱟᱜ ᱨᱮ ᱢᱮᱱᱟᱜ ᱠᱚᱣᱟ᱾ ᱟᱨ ᱱᱚᱛᱮ ᱡᱟᱦᱟᱸ ᱨᱤᱦᱤᱲ ᱵᱤᱫᱤᱲ ᱛᱩᱢᱫᱟᱜ ᱴᱟᱢᱟᱠ ᱠᱚ ᱨᱩᱭᱮᱜᱼᱟ, ᱩᱱᱠᱩ ᱵᱚᱱ ᱧᱮᱞᱮᱫ ᱠᱚᱣᱟ᱾ ᱥᱤᱮᱢ ᱥᱟᱦᱮᱵᱽ, ᱡᱟᱦᱟᱸ ᱫᱚ ᱢᱩᱠᱷᱭᱚᱢᱚᱱᱛᱨᱤ, ᱩᱱᱤ ᱟᱛᱟᱝ ᱫᱟᱨᱟᱢ ᱞᱟᱹᱜᱤᱫ ᱠᱚ ᱱᱚᱰᱮ ᱠᱚ ᱥᱟᱯᱲᱟᱣ ᱟᱠᱟᱱᱟ ᱥᱟᱱᱟᱢ ᱠᱚ᱾ ᱯᱩᱞᱤᱥ ᱯᱨᱚᱥᱟᱥᱚᱱ ᱱᱚᱰᱮ ᱥᱟᱱᱟᱢ ᱠᱚ ᱢᱮᱱᱟᱜ ᱟᱠᱟᱫ ᱠᱚᱣᱟ᱾ ᱱᱩᱠᱩ ᱟᱹᱰᱤ ᱛᱚᱱᱱᱚ ᱛᱚᱱᱱᱚ ᱢᱤᱢᱤᱫᱴᱟᱝ ᱛᱮᱠᱚ ᱧᱮᱞᱮᱜᱼᱟ, ᱚᱠᱟ ᱠᱚᱨᱮ ᱪᱮᱫ ᱠᱚ ᱠᱷᱟᱢᱤᱭᱟᱵ ᱟᱞᱚ ᱦᱩᱭᱩᱜ ᱢᱟ, ᱚᱱᱟ ᱞᱟᱹᱜᱤᱫ ᱛᱮ ᱥᱟᱱᱟᱢ ᱠᱚᱠᱚ ᱛᱟᱲᱟᱜ ᱟᱠᱟᱱᱟ, ᱡᱟᱛᱮ ᱡᱟᱦᱟᱸ ᱞᱮᱠᱟᱱᱟᱜ ᱚᱜᱷᱚᱴᱚᱱ ᱠᱚ ᱟᱞᱚ ᱦᱩᱭᱩᱜ ᱢᱟ, ᱚᱱᱠᱟᱱᱟᱜ ᱠᱚ ᱱᱩᱠᱩ ᱯᱩᱞᱤᱥ ᱯᱨᱚᱥᱟᱥᱚᱱ ᱢᱮᱱᱟᱜ ᱟᱠᱟᱫ ᱠᱚᱣᱟ, ᱩᱱᱠᱩ ᱠᱚ ᱧᱮᱞ ᱫᱟᱨᱟᱢᱮᱜᱼᱟ᱾ ᱟᱨ ᱱᱚᱛᱮ ᱵᱚᱱ ᱧᱮᱞᱮᱫ ᱠᱚᱜᱮᱭᱟ, ᱥᱟᱱᱟᱢ ᱦᱚᱲ ᱠᱚ ᱥᱮᱴᱮᱨ ᱟᱠᱟᱱᱟ᱾ ᱟᱨ ᱠᱤᱪᱷᱩ ᱜᱷᱟᱹᱲᱤᱡ ᱠᱷᱟᱱ ᱜᱮ ᱟᱵᱚᱭᱤᱡ ᱜᱚᱢᱠᱮ, ᱟᱵᱚᱭᱤᱡ ᱥᱤᱮᱢ ᱜᱚᱢᱠᱮ, ᱟᱵᱚᱭᱤᱡ ᱢᱩᱠᱷᱭᱚᱢᱚᱱᱛᱨᱤ ᱜᱚᱢᱠᱮ, ᱩᱱᱤ ᱥᱮᱴᱮᱨᱚᱜ ᱞᱟᱹᱜᱤᱫ᱾ ᱟᱨ ᱚᱱᱟ ᱛᱟᱺᱜᱤ ᱛᱟᱲᱟᱜ ᱨᱮ ᱥᱟᱱᱟᱢ ᱠᱚ ᱢᱮᱱᱟᱜ ᱟᱠᱟᱫ ᱠᱚᱣᱟ᱾ ᱱᱚᱝᱠᱟᱱ ᱢᱟᱦᱚᱞ ᱡᱟᱦᱟᱸ ᱵᱮᱱᱟᱣ ᱟᱠᱟᱱᱟ, ᱟᱹᱰᱤ ᱨᱟᱹᱥᱠᱟᱹ ᱨᱮ ᱢᱮᱱᱟᱜ ᱟᱠᱟᱫ ᱠᱚᱣᱟ ᱛᱮᱦᱮᱧ ᱥᱤᱮᱢ ᱧᱮᱞ ᱞᱟᱹᱜᱤᱫ᱾ ᱥᱤᱮᱢ ᱪᱮᱫ ᱠᱚ, ᱟᱵᱚᱭᱤᱡ ᱢᱩᱠᱷᱭᱚᱢᱚᱱᱛᱨᱤ ᱪᱮᱫ ᱠᱚ ᱱᱚᱰᱮ ᱵᱟᱠᱷᱮᱬ ᱦᱚᱴᱚ ᱠᱟᱜᱼᱟᱭ, ᱪᱮᱫ ᱠᱚ ᱟᱸᱡᱚᱢ ᱟᱵᱚᱱᱟ, ᱪᱮᱫ ᱠᱚ ᱟᱵᱚᱣᱟᱜ ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱟᱱᱟᱴ ᱠᱚ ᱢᱮᱱᱟᱜᱼᱟ, ᱡᱟᱦᱟᱸ ᱥᱚᱢᱚᱥᱥᱟ ᱠᱚ ᱢᱮᱱᱟᱜᱼᱟ, ᱚᱱᱟ ᱠᱚ ᱛᱮᱦᱮᱧ ᱟᱸᱡᱚᱢ ᱟᱵᱚᱱᱟ, ᱚᱱᱟ ᱠᱚᱵᱚᱱ ᱧᱮᱞᱟ, ᱚᱱᱟ ᱥᱟᱱᱟᱢ ᱠᱚᱛᱮ ᱵᱚᱱ ᱟᱸᱡᱚᱢᱟ᱾ ᱟᱨ ᱱᱚᱰᱮ ᱢᱤᱫᱩᱱ ᱫᱚ ᱪᱟᱞᱟᱜ ᱠᱟᱱ ᱜᱮᱭᱟ, ᱦᱚᱞᱟ ᱠᱷᱚᱱ ᱪᱟᱞᱟᱜ ᱠᱟᱱᱟ, ᱞᱮᱛᱟᱲ ᱪᱟᱞᱟᱣ ᱟᱠᱟᱫ ᱛᱟᱦᱮᱱ ᱠᱟᱱ ᱜᱮᱭᱟ, ᱟᱨ ᱱᱤᱛᱚᱜ ᱦᱚᱸ ᱪᱟᱞᱟᱜ ᱠᱟᱱ ᱜᱮᱭᱟ᱾ ᱟᱨ ᱩᱱᱤ ᱥᱤᱮᱢ ᱜᱚᱢᱠᱮ ᱟᱨ ᱠᱤᱪᱷᱩ ᱜᱷᱟᱹᱲᱤᱡ ᱠᱷᱟᱱ ᱜᱮ ᱦᱤᱡᱩᱜᱼᱟᱭ᱾ ᱟᱨ ᱩᱱᱤ ᱧᱮᱞ ᱞᱟᱹᱜᱤᱫ ᱦᱚᱲ ᱠᱚ ᱛᱟᱺᱜᱤ ᱛᱟᱬᱟᱜ ᱨᱮ ᱢᱮᱱᱟᱜ ᱠᱚᱣᱟ, ᱟᱠᱟᱫ ᱠᱚᱣᱟ, ᱠᱟᱜ ᱞᱮᱠᱟ ᱠᱚ ᱠᱚᱭᱚᱜ ᱟᱠᱟᱜᱼᱟ, ᱛᱤᱱ ᱨᱮ ᱦᱤᱡᱩᱜᱼᱟᱭ, ᱛᱤᱱ ᱨᱮ ᱵᱟᱭ ᱦᱤᱡᱩᱜᱼᱟ, ᱩᱱᱤᱭᱟᱜ ᱠᱟᱛᱷᱟ ᱠᱚ ᱟᱸᱡᱚᱢᱟ, ᱩᱱᱤᱭᱟᱜ ᱟᱲᱟᱝ ᱠᱚ ᱟᱸᱡᱚᱢᱟ, ᱩᱱᱤ ᱪᱮᱫ ᱠᱚ ᱛᱮᱦᱮᱧ ᱡᱷᱟᱲᱠᱷᱚᱸᱰ ᱨᱮᱱᱟᱜ ᱦᱤᱥᱟᱹᱵ ᱠᱤᱛᱟᱹᱵ ᱮ ᱞᱟᱹᱭ ᱟᱵᱚᱱᱟ, ᱟᱵᱚ ᱟᱹᱫᱤᱵᱟᱹᱥᱤ ᱠᱚᱣᱟᱜ ᱦᱤᱥᱟᱹᱵ ᱮ ᱞᱟᱹᱭ ᱟᱵᱚᱱᱟ, ᱟᱹᱫᱤᱵᱟᱹᱥᱤ ᱠᱚ ᱪᱮᱫ ᱠᱚ ᱪᱤᱠᱟᱹᱜ ᱠᱟᱱᱟ, ᱪᱮᱫ ᱟᱱᱟᱴ ᱨᱮ, ᱪᱮᱫ ᱥᱚᱢᱚᱥᱥᱟ ᱨᱮᱠᱚ ᱧᱩᱨᱩᱜ ᱠᱟᱱᱟ, ᱚᱱᱟ ᱠᱚ ᱛᱮᱦᱮᱧ ᱮ ᱞᱟᱹᱭ ᱟᱵᱚᱱᱟ᱾ ᱟᱵᱚᱣᱟᱜ ᱢᱟ ᱟᱹᱰᱤ ᱰᱷᱮᱨ ᱟᱱᱟᱴ ᱢᱮᱱᱟᱜᱼᱟ, ᱟᱹᱰᱤ ᱟᱭᱢᱟ ᱟᱱᱟᱴ ᱠᱚ, ᱚᱱᱟ ᱠᱚ ᱪᱤᱠᱟᱹ ᱛᱮᱵᱚᱱ ᱥᱚᱞᱦᱮᱭᱟ, ᱚᱱᱟ ᱠᱚ ᱥᱟᱱᱟᱢ ᱦᱚᱲ ᱪᱮᱫ ᱠᱚ ᱪᱤᱠᱟᱹ ᱟᱵᱚᱱ ᱞᱟᱹᱜᱤᱫ ᱩᱱᱤ, ᱱᱚᱣᱟ ᱜᱮ ᱟᱵᱚᱣᱟᱜ ᱚᱠᱛᱚ, ᱟᱵᱚᱣᱟᱜ ᱱᱚᱣᱟ ᱡᱷᱟᱲᱠᱷᱚᱸᱰ ᱯᱚᱱᱚᱛ ᱨᱮ, ᱩᱲᱤᱥᱥᱟ ᱨᱮ, ᱪᱮᱛᱟᱱ ᱦᱩᱫᱟᱹ ᱨᱮ ᱨᱟᱥᱴᱨᱚᱯᱚᱛᱤ ᱢᱮᱱᱟᱭᱟ, ᱱᱤᱛᱚᱜ ᱦᱚᱸ ᱟᱵᱚ ᱪᱮᱫ ᱞᱮᱠᱟ ᱨᱮ ᱱᱚᱝᱠᱟ ᱢᱮᱱᱟᱜᱼᱟ, ᱱᱚᱣᱟ ᱟᱵᱚᱣᱟᱜ ᱟᱱᱟᱴ ᱠᱚ ᱵᱟᱝ ᱥᱚᱞᱦᱮ ᱞᱮᱱᱠᱷᱟᱱ ᱟᱫᱚ ᱛᱤᱥ ᱦᱚᱸ ᱵᱟᱭ ᱥᱚᱞᱦᱮ ᱛᱟᱵᱚᱱᱟ, ᱟᱵᱚ ᱫᱚ ᱱᱚᱝᱠᱟ ᱨᱮᱜᱮ ᱵᱚᱱ ᱛᱟᱦᱮᱱᱟ᱾ ᱮᱱᱠᱷᱟᱱ ᱥᱟᱱᱟᱢ ᱠᱚ ᱛᱮ ᱮᱱᱠᱷᱟᱱ ᱱᱚᱜᱼᱚ ᱱᱚᱝᱠᱟ ᱟᱸᱡᱚᱢ ᱛᱟᱵᱚᱱ ᱯᱮ, ᱩᱱᱤ ᱦᱤᱡᱩᱜᱼᱟᱭ, ᱩᱱᱤ ᱪᱮᱫ ᱠᱚᱭ ᱜᱟᱞᱢᱟᱨᱟᱣ ᱟᱵᱚᱱᱟ, ᱪᱮᱫ ᱠᱚᱭ ᱦᱤᱥᱟᱹᱵ ᱠᱤᱛᱟᱹᱵ ᱟᱵᱚᱱᱟ, ᱪᱮᱫ ᱠᱚ ᱚᱱᱟ ᱠᱚᱭ ᱛᱩᱞᱟᱹ ᱡᱚᱠᱷᱟ ᱟᱵᱚᱱᱟ, ᱟᱵᱚ ᱚᱱᱟ ᱵᱚᱱ ᱟᱸᱡᱚᱢᱟ, ᱟᱵᱚ ᱥᱟᱱᱟᱢ ᱠᱚᱛᱮ ᱵᱚᱱ ᱟᱸᱡᱚᱢᱟ᱾ ᱱᱚᱜᱼᱚᱭ ᱠᱮᱢᱨᱟᱢᱮᱱ ᱱᱚᱛᱮ ᱦᱮᱡ ᱟᱠᱟᱱᱟᱭ, ᱩᱱᱤ ᱵᱚᱱ ᱟᱸᱡᱚᱢᱮᱭᱟ᱾ ᱱᱚᱣᱟ ᱫᱚ, ᱱᱚᱣᱟ ᱥᱚᱞᱦᱮ ᱪᱤᱠᱟᱹ ᱛᱮᱵᱚᱱ ᱢᱮᱛᱟᱣᱟ? ᱢᱩᱠᱷᱭᱚᱢᱚᱱᱛᱨᱤ ᱚᱸᱰᱮ ᱪᱤᱴᱷᱤ ᱠᱚ ᱮᱢᱟᱭᱟ, ᱟᱵᱚᱣᱟᱜ ᱟᱱᱟᱴ ᱠᱚ ᱪᱮᱫ ᱠᱚ ᱢᱮᱱᱟᱜᱼᱟ, ᱟᱵᱚᱣᱟᱜ ᱟᱲᱟᱝ, ᱟᱵᱚᱣᱟᱜ ᱪᱤᱠᱤ, ᱟᱵᱚᱣᱟᱜ ᱥᱟᱱᱛᱟᱲᱤ ᱡᱟᱦᱟᱸ ᱟᱱᱟᱴ ᱠᱚ ᱢᱮᱱᱟᱜᱼᱟ, ᱪᱤᱠᱤ ᱨᱮᱱᱟᱜ ᱟᱱᱟᱴ ᱢᱮᱱᱟᱜᱼᱟ, ᱚᱞ ᱯᱟᱲᱦᱟᱣ ᱨᱮᱱᱟᱜ ᱟᱱᱟᱴ ᱢᱮᱱᱟᱜᱼᱟ, ᱥᱤᱪᱪᱷᱟ ᱱᱤᱛᱤ ᱨᱮᱱᱟᱜ ᱢᱮᱱᱟᱜᱼᱟ᱾ ᱱᱚᱜᱼᱚᱭ ᱵᱚᱱ ᱧᱮᱞ ᱠᱮᱜᱼᱟ, ᱱᱚᱣᱟ ᱠᱷᱚᱵᱚᱨ ᱠᱟᱜᱚᱡᱽ ᱠᱚᱨᱮ ᱵᱚᱱ ᱧᱮᱞ ᱟᱠᱟᱫᱼᱟ ᱡᱮ 11ᱴᱤ ᱜᱮ 11 ᱜᱚᱴᱟᱝ ᱜᱮ ᱟᱵᱚ ᱟᱹᱫᱤᱵᱟᱹᱥᱤ ᱢᱟᱪᱮᱫ ᱠᱚ ᱵᱟᱦᱟᱞ ᱠᱚᱣᱟ᱾ ᱱᱚᱣᱟ ᱫᱚ ᱪᱮᱫ ᱞᱮᱠᱟᱨᱮ ᱥᱚᱢᱵᱷᱚᱵ ᱠᱟᱱᱟ? ᱟᱵᱚ ᱱᱚᱣᱟ ᱡᱷᱟᱲᱠᱷᱚᱸᱰ ᱨᱮ ᱩᱱᱟᱹᱜ ᱥᱟᱸᱜᱮ ᱦᱚᱲ ᱢᱮᱱᱟᱜ ᱟᱠᱟᱫ ᱵᱚᱱᱟ, ᱩᱱᱟᱹᱜ ᱥᱟᱸᱜᱮ ᱢᱮᱱᱟᱜ ᱟᱠᱟᱫ ᱵᱚᱱᱟ, ᱪᱮᱫ ᱞᱮᱠᱟᱨᱮ ᱱᱚᱣᱟ 11 ᱜᱚᱴᱟᱝ ᱜᱮ ᱢᱟᱪᱮᱫ ᱮ ᱵᱚᱦᱟᱞ ᱠᱚ ᱞᱟᱹᱜᱤᱫ? ᱱᱚᱣᱟ ᱤᱫᱤ ᱠᱟᱛᱮ ᱦᱚᱸ ᱥᱟᱱᱟᱢ ᱠᱚ ᱱᱚᱣᱟ ᱵᱚᱱ ᱢᱮᱛᱟᱭᱟ, ᱱᱚᱰᱮ ᱦᱚᱸ ᱚᱱᱟ ᱠᱚ ᱪᱟᱞᱟᱭᱟ, ᱚᱱᱟ ᱟᱱᱟᱴ ᱠᱚ ᱪᱮᱫ ᱞᱮᱠᱟᱨᱮ ᱥᱚᱞᱦᱮᱭᱟ, ᱚᱱᱟ ᱠᱚᱜᱮ ᱛᱮᱦᱮᱧ ᱵᱚᱱ ᱟᱸᱡᱚᱢᱟ᱾ ᱫᱮ ᱮᱱᱠᱷᱟᱱ ᱥᱟᱱᱟᱢ ᱠᱚ ᱱᱚᱣᱟ ᱯᱟᱣᱲᱟ ᱠᱷᱚᱱ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱥᱟᱱᱟᱢ ᱠᱚ ᱡᱚᱦᱟᱨ᱾ ᱛᱮᱦᱮᱧ ᱯᱟᱣᱲᱟ ᱟᱹᱛᱩ ᱨᱮ ᱵᱟᱨᱥᱤᱧ ᱫᱤᱱ ᱢᱟᱹᱡᱷᱤ ᱯᱟᱨᱜᱟᱱᱟ ᱢᱟᱦᱟᱞ ᱯᱟᱦᱴᱟ ᱥᱮᱫ ᱠᱷᱚᱱ ᱫᱚᱨᱵᱟᱨ ᱨᱮ ᱱᱚᱣᱟ ᱫᱚᱨᱵᱟᱨ ᱨᱮ ᱟᱨ ᱫᱚᱨᱵᱟᱨ ᱠᱤᱱ ᱥᱟᱯᱲᱟᱣ ᱟᱠᱟᱫ ᱫᱮᱥ ᱯᱟᱨᱜᱟᱱᱟ ᱵᱤᱨᱡᱩ ᱢᱩᱨᱢᱩ ᱛᱤᱠᱤᱱ, ᱛᱚᱨᱚᱯ ᱯᱟᱨᱜᱟᱱᱟ ᱜᱚᱢᱠᱮ ᱠᱚ, ᱯᱤᱲ ᱯᱟᱨᱜᱟᱱᱟ ᱜᱚᱢᱠᱮ ᱠᱚ, ᱵᱷᱟᱨᱚᱛ ᱡᱟᱠᱟᱛ ᱠᱷᱚᱱ ᱠᱚ ᱦᱮᱡ ᱥᱮᱴᱮᱨ ᱟᱠᱟᱫ ᱢᱟᱹᱡᱷᱤ ᱜᱚᱢᱠᱮ ᱠᱚ, ᱯᱟᱨᱟᱱᱤᱠ ᱠᱚ, ᱜᱚᱰᱮᱛ ᱠᱚ, ᱥᱟᱱᱟᱢ ᱢᱚᱬᱮ ᱦᱚᱲ ᱵᱚᱭᱦᱟ ᱢᱤᱥᱤ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱡᱚᱦᱟᱨ᱾ ᱦᱚᱞᱟ ᱠᱷᱚᱱ ᱛᱮᱦᱮᱧ ᱫᱷᱟᱹᱨᱤᱡ ᱥᱟᱶᱛᱟ ᱟᱹᱭᱩᱨ ᱠᱚ ᱠᱟᱹᱢᱤ ᱦᱚᱨᱟ ᱯᱮ ᱜᱚᱴᱟ ᱠᱮᱜᱼᱟ ᱟᱨ ᱯᱮ ᱜᱟᱞᱢᱟᱨᱟᱣ ᱠᱮᱜᱼᱟ᱾ ᱜᱟᱞᱢᱟᱨᱟᱣ ᱵᱟᱫ ᱨᱮ ᱠᱤᱪᱷᱩ ᱜᱟᱱ ᱨᱟᱡᱽ ᱥᱚᱨᱠᱟᱨ ᱴᱷᱮᱱ ᱠᱟᱛᱷᱟ ᱯᱮ ᱥᱮᱴᱮᱨ ᱠᱮᱫᱟ᱾ ᱟᱹᱰᱤ ᱱᱟᱯᱟᱭᱟ᱾ ᱚᱱᱟ ᱪᱮᱛᱟᱱ ᱨᱮ ᱛᱤᱱᱟᱹᱜ ᱚᱠᱟ ᱞᱮᱠᱟ ᱠᱟᱹᱢᱤ ᱠᱟᱱᱟ, ᱚᱱᱟ ᱨᱟᱡᱽ ᱥᱚᱨᱠᱟᱨ ᱨᱮᱱᱟᱜ ᱠᱟᱹᱢᱤ ᱛᱚᱨᱚᱞ ᱠᱟᱛᱮ ᱜᱚᱴᱟᱭᱟᱭ, ᱟᱨ ᱯᱷᱤᱨ ᱟᱯᱮ ᱛᱟᱞᱟᱨᱮ ᱯᱟᱥᱱᱟᱣᱟᱭ, ᱥᱮᱴᱮᱨᱟᱭ᱾ ᱡᱟᱦᱟᱸ ᱥᱚᱨᱠᱟᱨᱮᱢ ᱪᱟᱞᱟᱣ ᱠᱷᱟᱱ ᱡᱟᱦᱟᱸ ᱜᱮ ᱠᱟᱛᱷᱟ ᱥᱮᱴᱮᱨᱚᱜᱼᱟ, ᱚᱱᱟ ᱫᱚ ᱛᱩᱞᱟᱹ ᱯᱟᱹᱭᱞᱟᱹ ᱠᱟᱛᱮ ᱚᱱᱟ ᱫᱚ ᱛᱟᱭᱚᱢ ᱫᱚ ᱚᱠᱟ ᱥᱮᱫ ᱛᱮ ᱪᱮᱫ ᱞᱮᱠᱟᱨᱮ ᱚᱱᱟ ᱫᱚ ᱥᱟᱨ ᱥᱟᱹᱜᱩᱱ ᱦᱚᱪᱚᱭᱟ, ᱚᱱᱟ ᱡᱟᱦᱟᱸ ᱜᱮ ᱮᱡᱮᱱᱰᱟ ᱯᱮ ᱮᱢ ᱟᱠᱟᱜᱼᱟ, ᱚᱱᱟ ᱪᱮᱛᱟᱱ ᱨᱮ ᱟᱹᱰᱤ ᱠᱩᱨᱩᱢᱩᱴᱩ ᱩᱥᱟᱹᱨᱟ ᱠᱟᱛᱮ ᱱᱟᱜ ᱱᱚᱣᱟ ᱫᱚ ᱟᱯᱮ ᱛᱟᱞᱟ ᱨᱮᱞᱤᱧ ᱥᱮᱴᱮᱨᱟ᱾ ᱢᱮᱱᱠᱷᱟᱱ ᱱᱚᱣᱟ ᱫᱤᱥᱚᱢ ᱨᱮ ᱟᱵᱚ ᱱᱚᱣᱟ ᱡᱷᱟᱲᱠᱷᱚᱸᱰ ᱯᱚᱱᱚᱛ ᱨᱮ ᱢᱮᱱᱟᱜ ᱠᱚᱣᱟ, ᱠᱤᱪᱷᱩ ᱜᱟᱱ ᱦᱚᱲ ᱢᱮᱱᱟᱜ ᱵᱚᱱᱟ ᱩᱲᱤᱥᱥᱟ ᱯᱚᱱᱚᱛ ᱨᱮ, ᱠᱤᱪᱷᱩ ᱜᱟᱱ ᱵᱮᱝᱜᱚᱞ ᱨᱮ, ᱠᱤᱪᱷᱩ ᱜᱟᱱ ᱵᱤᱦᱟᱨ ᱨᱮ, ᱠᱤᱪᱷᱩ ᱜᱟᱱ ᱟᱥᱟᱢ ᱨᱮ, ᱠᱤᱪᱷᱩ ᱜᱟᱱ ᱵᱟᱝᱞᱟᱫᱮᱥ ᱨᱮ, ᱠᱤᱪᱷᱩ ᱜᱟᱱ ᱱᱮᱯᱟᱞ ᱨᱮ, ᱟᱨᱚ ᱟᱭᱢᱟ ᱡᱟᱭᱜᱟ ᱨᱮ ᱢᱮᱱᱟᱜ ᱵᱚᱱᱟ᱾ ᱟᱫᱚ ᱥᱟᱱᱛᱟᱞ ᱯᱟᱨᱜᱟ ᱠᱷᱚᱱ ᱱᱚᱰᱮ ᱟᱵᱚ ᱱᱚᱣᱟ ᱫᱷᱟᱲ ᱫᱤᱥᱚᱢ, ᱠᱩᱪᱩᱝ ᱫᱤᱥᱚᱢ, ᱵᱟᱨᱟ ᱯᱟᱛᱠᱚᱢ, ᱵᱟᱢᱩᱱᱦᱟᱹᱴᱤ, ᱵᱷᱚᱸᱡᱽ ᱫᱤᱥᱚᱢ, ᱵᱟᱹᱲᱤ ᱟᱭᱢᱟ ᱦᱚᱲ ᱢᱮᱱᱟᱜ ᱵᱚᱱᱟ᱾ ᱟᱨ ᱱᱚᱣᱟ ᱫᱚ ᱥᱮᱫᱟᱭ ᱠᱷᱚᱱ ᱜᱮ ᱱᱚᱝᱠᱟ ᱜᱮ ᱛᱩᱞᱟᱹ ᱯᱟᱹᱭᱞᱟᱹ ᱠᱟᱛᱮ ᱵᱚᱱ ᱟᱹᱜᱩ ᱠᱟᱛᱮ ᱵᱚᱱ ᱵᱟᱧᱪᱟᱣ ᱫᱚᱦᱚ ᱟᱠᱟᱫ ᱱᱚᱣᱟ ᱠᱷᱮᱨᱣᱟᱲ ᱵᱚᱝᱥᱚ ᱨᱮᱭᱟᱜ ᱥᱟᱱᱟᱢᱟᱜ ᱨᱟᱭᱨᱤᱛ ᱠᱷᱚᱱ, ᱵᱚᱸᱜᱟ ᱵᱟᱠᱷᱮᱲ ᱠᱷᱚᱱ, ᱟᱫᱚ ᱡᱷᱟᱲᱠᱷᱚᱸᱰ ᱯᱚᱱᱚᱛ ᱨᱮᱜᱮ ᱛᱮᱦᱮᱧ ᱫᱚ ᱟᱵᱚ ᱫᱚ ᱟᱹᱭᱫᱟᱹᱨᱤ ᱵᱚᱱ ᱢᱮᱱᱟᱜ ᱵᱚᱱᱟ ᱟᱨ ᱥᱚᱨᱠᱟᱨ ᱨᱮ ᱢᱮᱱᱟᱜ ᱵᱚᱱᱟ᱾ ᱯᱷᱤᱨ ᱱᱤᱛᱚᱝ ᱩᱲᱤᱥᱥᱟ ᱨᱮ ᱩᱱᱤ ᱟᱵᱚ ᱡᱟᱦᱟᱸ ᱥᱮᱫ ᱠᱷᱚᱱᱟᱜ ᱜᱮ ᱦᱮᱡ ᱟᱠᱟᱱ, ᱩᱱᱤ ᱦᱚᱸ ᱢᱤᱫᱴᱮᱱ ᱚᱱᱟ ᱯᱚᱱᱚᱛ ᱨᱤᱱᱤᱡ ᱢᱩᱠᱷᱭᱚᱢᱚᱱᱛᱨᱤ ᱯᱚᱫ ᱨᱮ ᱫᱩᱲᱩᱵ ᱟᱠᱟᱱᱟ᱾ ᱱᱚᱣᱟ ᱫᱚ ᱛᱮᱦᱮᱧ ᱫᱚ ᱥᱟᱶᱛᱟ ᱫᱩᱞᱟᱹᱲᱤᱭᱟᱹ ᱴᱷᱮᱱ ᱵᱚᱱ ᱵᱤᱪᱟᱹᱨᱮᱜᱼᱟ᱾ ᱠᱤᱪᱷᱩ ᱜᱟᱱ ᱫᱚ ᱥᱟᱶᱛᱟ ᱫᱩᱞᱟᱹᱲᱤᱭᱟᱹ ᱠᱟᱱᱟ ᱵᱚᱱ, ᱠᱤᱪᱷᱩ ᱜᱟᱱ ᱫᱚ ᱫᱤᱥᱚᱢ ᱫᱩᱞᱟᱹᱲᱤᱭᱟᱹ ᱠᱟᱱᱟ ᱵᱚᱱ᱾ ᱚᱱᱟ ᱛᱟᱞᱟᱨᱮ ᱟᱹᱰᱤ ᱜᱟᱱ ᱦᱚᱲ ᱫᱚ ᱪᱟᱥᱵᱟᱥ ᱠᱟᱛᱮ ᱟᱹᱥᱩᱞᱚᱜ ᱦᱚᱲ, ᱟᱹᱰᱤ ᱦᱚᱲ ᱫᱚ ᱱᱟᱞᱟ ᱛᱩᱢᱟᱹᱞ ᱠᱟᱛᱮ ᱟᱹᱥᱩᱞᱚᱜ ᱦᱚᱲ᱾ ᱢᱮᱱᱠᱷᱟᱱ ᱩᱭᱦᱟᱹᱨ ᱫᱚ ᱡᱚᱛᱚ ᱦᱚᱲᱟᱜ ᱢᱤᱫ ᱜᱮ ᱛᱟᱵᱚᱜᱼᱟ, ᱡᱮ ᱟᱵᱚᱣᱟᱜ ᱦᱚᱸ ᱵᱷᱟᱨᱚᱛ ᱡᱟᱠᱟᱛ ᱛᱟᱞᱟᱨᱮ ᱭᱟ ᱫᱤᱥᱚᱢ ᱛᱟᱞᱟᱨᱮ ᱟᱵᱚᱣᱟᱜ ᱦᱚᱸ ᱩᱯᱨᱩᱢ ᱛᱟᱦᱮᱱ ᱢᱟ᱾ ᱟᱲᱟᱝ ᱛᱟᱦᱮᱱ ᱢᱟ, ᱟᱵᱚᱣᱟᱜ ᱥᱠᱨᱤᱯᱴ ᱵᱟᱧᱪᱟᱣ ᱛᱟᱦᱮᱱ ᱢᱟ, ᱵᱚᱸᱜᱟ ᱵᱟᱦᱮᱲ ᱵᱟᱧᱪᱟᱣ ᱛᱟᱦᱮᱱ ᱢᱟ, ᱟᱵᱚᱣᱟᱜ ᱡᱟᱦᱟᱸ ᱯᱚᱨᱚᱢᱯᱚᱨᱟ ᱠᱟᱱᱟ, ᱢᱟᱹᱡᱷᱤ ᱟᱠᱷᱲᱟ, ᱯᱟᱨᱜᱟᱱᱟ ᱟᱠᱷᱲᱟ, ᱱᱚᱣᱟ ᱥᱤᱥᱴᱮᱢ ᱵᱟᱧᱪᱟᱣ ᱛᱟᱦᱮᱱ ᱢᱟ᱾ ᱟᱨ ᱱᱚᱣᱟ ᱥᱤᱥᱴᱮᱢ ᱢᱮᱱᱟᱜ ᱠᱷᱟᱹᱛᱤᱨ ᱛᱮᱜᱮ ᱛᱮᱦᱮᱧ ᱫᱷᱟᱹᱨᱤᱡ ᱵᱟᱠᱚ ᱪᱟᱵᱟ ᱫᱟᱲᱮ ᱟᱠᱟᱫ ᱵᱚᱱᱟ᱾ ᱦᱟᱯᱲᱟᱢ ᱠᱚ ᱱᱚᱝᱠᱟ ᱢᱤᱫᱴᱮᱱ ᱨᱟᱭᱨᱤᱛ ᱠᱚ, ᱥᱟᱹᱜᱟᱹᱭ ᱠᱚ ᱞᱟᱹᱭ ᱦᱚᱴᱚᱣᱟᱫ ᱵᱚᱱᱟ᱾ ᱱᱤᱛ ᱦᱚᱸ ᱵᱟᱵᱚᱱ ᱦᱟᱱᱛᱮ ᱱᱟᱛᱮ ᱟᱠᱟᱱᱟ, ᱡᱟᱨᱣᱟ ᱜᱮ ᱢᱮᱱᱟᱜ ᱵᱚᱱᱟ᱾ ᱢᱮᱱᱠᱷᱟᱱ ᱟᱹᱰᱤ ᱫᱤᱱ ᱠᱷᱚᱱ ᱱᱚᱣᱟ ᱠᱟᱛᱷᱟ, ᱱᱚᱣᱟ ᱞᱟᱹᱲᱦᱟᱹᱭ ᱫᱚ ᱛᱮᱦᱮᱧ ᱠᱷᱚᱱᱟᱜ ᱫᱚ ᱵᱟᱝᱟ, 300, 400, 500 ᱥᱟᱞ ᱢᱟᱲᱟᱝ ᱠᱷᱚᱱᱟᱜ ᱱᱚᱣᱟ ᱞᱟᱹᱲᱦᱟᱹᱭ ᱫᱚ, ᱱᱚᱣᱟ ᱚᱛ ᱠᱷᱟᱹᱛᱤᱨ ᱛᱮ, ᱟᱲᱟᱝ ᱠᱷᱟᱹᱛᱤᱨ ᱛᱮ, ᱨᱟᱭᱨᱤᱛ ᱵᱟᱧᱪᱟᱣ ᱠᱷᱟᱹᱛᱤᱨ ᱛᱮ, ᱟᱵᱚ ᱟᱭᱳ ᱦᱚᱲᱟᱜ ᱢᱤᱥᱨᱟ ᱤᱡᱽᱡᱚᱛ ᱵᱟᱧᱪᱟᱣ ᱠᱷᱟᱹᱛᱤᱨ ᱛᱮᱜᱮ ᱥᱟᱨ ᱠᱚ ᱛᱮᱨᱟᱝ ᱠᱟᱱ, ᱱᱚᱣᱟ ᱫᱚ ᱱᱟᱜᱟᱢ ᱢᱮᱱᱟᱜᱼᱟ᱾ ᱩᱱᱟᱹᱜ ᱵᱟᱠᱚ ᱥᱮᱪᱮᱫ ᱵᱟᱠᱚ ᱛᱟᱦᱮᱸ ᱠᱟᱱᱟ, ᱢᱮᱱᱠᱷᱟᱱ ᱠᱚ ᱩᱭᱦᱟᱹᱨ ᱞᱟᱜᱼᱟ᱾ ᱱᱤᱛᱚᱜ ᱫᱚ ᱟᱭᱢᱟ ᱦᱚᱲ ᱵᱚᱱ ᱥᱮᱪᱮᱫ ᱮᱱᱟ, ᱪᱟᱦᱮ ᱫᱮᱵᱽᱱᱟᱜᱚᱨᱤ ᱛᱮᱜᱮ ᱵᱚᱱ ᱥᱮᱪᱮᱫ ᱮᱱ, ᱪᱟᱦᱮ ᱡᱟᱦᱟᱸ ᱵᱷᱟᱥᱟ ᱛᱮᱜᱮ ᱵᱚᱱ ᱥᱮᱪᱮᱫ ᱟᱠᱟᱱ, ᱢᱮᱱᱠᱷᱟᱱ ᱟᱲᱟᱝ ᱟᱵᱚᱣᱟᱜ ᱠᱷᱮᱨᱣᱟᱲ ᱵᱚᱝᱥᱚ ᱨᱮᱭᱟᱜ ᱜᱮ, ᱚᱱᱟ ᱜᱮ ᱛᱟᱠᱮᱨᱚᱜ ᱠᱟᱱᱟ᱾ ᱱᱚᱣᱟ ᱫᱤᱥᱚᱢ ᱨᱮ ᱟᱹᱰᱤ ᱞᱮᱠᱟᱱ ᱦᱚᱲ ᱢᱮᱱᱟᱜ ᱠᱚᱣᱟ᱾ ᱢᱤᱫᱴᱮᱱ ᱨᱟᱡᱽᱱᱤᱛᱤᱠ ᱟᱠᱷᱲᱟ ᱢᱮᱱᱟᱜᱼᱟ, ᱟᱹᱰᱤ ᱡᱚᱵᱚᱨᱫᱚᱥ ᱟᱠᱷᱲᱟ ᱠᱟᱱᱟ ᱚᱱᱟ ᱫᱚ᱾ ᱟᱨ ᱢᱤᱫᱴᱮᱱ ᱥᱚᱢᱟᱡᱽ ᱨᱮᱭᱟᱜ ᱟᱠᱷᱲᱟ ᱛᱟᱦᱮᱱᱟ᱾ ᱛᱮᱦᱮᱧ ᱫᱚ ᱥᱚᱢᱟᱡᱽ ᱨᱮᱭᱟᱜ ᱟᱠᱷᱲᱟ ᱨᱮᱵᱚᱱ ᱡᱟᱨᱣᱟ ᱟᱠᱟᱱᱟ᱾ ᱟᱨ ᱠᱟᱛᱷᱟ ᱨᱟᱠᱟᱵ ᱮᱱᱟ ᱥᱚᱢᱟᱡᱽ ᱟᱠᱷᱲᱟ ᱠᱷᱚᱱ, ᱥᱚᱢᱟᱡᱽ ᱪᱮᱫ ᱮ ᱧᱟᱢ ᱠᱟᱱᱟ, ᱪᱮᱫ ᱞᱟᱹᱠᱛᱤᱜ ᱠᱟᱱᱟ ᱱᱚᱣᱟ ᱫᱤᱥᱚᱢ ᱨᱮ᱾ ᱢᱤᱫ ᱥᱚᱢᱚᱭ ᱫᱚ ᱱᱚᱣᱟ ᱫᱤᱥᱚᱢ ᱨᱮ ᱱᱚᱝᱠᱟ ᱫᱚ ᱵᱟᱭ ᱛᱟᱦᱮᱸ ᱠᱟᱱᱟ ᱵᱟᱡᱟᱨ ᱫᱚ᱾ ᱱᱟ ᱴᱟᱴᱟ ᱵᱟᱡᱟᱨ ᱛᱟᱦᱮᱸ ᱠᱟᱱᱟ, ᱱᱟ ᱫᱩᱢᱠᱟᱹ ᱵᱟᱡᱟᱨ ᱛᱟᱦᱮᱸ ᱠᱟᱱᱟ, ᱱᱟ ᱵᱳᱠᱟᱨᱳ, ᱱᱟ ᱫᱷᱟᱱᱵᱟᱫᱽ, ᱱᱟ ᱦᱟᱡᱟᱨᱤᱵᱟᱜᱽ, ᱱᱟ ᱨᱟᱸᱪᱤ, ᱟᱭᱢᱟ ᱟᱹᱫᱤᱵᱟᱹᱥᱤ ᱜᱮᱵᱚᱱ ᱯᱮᱨᱮᱡ ᱛᱟᱦᱮᱸ ᱠᱟᱱᱟ᱾ ᱯᱷᱤᱨ ᱢᱩᱦᱩᱞᱰᱤ, ᱛᱩᱨᱟᱢᱰᱤ, ᱱᱟᱨᱣᱟ, ᱡᱟᱫᱩᱜᱚᱲᱟ, ᱠᱮᱸᱫᱟᱰᱤ, ᱨᱟᱠᱟᱢᱟᱭ, ᱥᱩᱨᱫᱟ, ᱵᱟᱜᱡᱟᱱᱛᱟ, ᱯᱷᱤᱨ ᱱᱚᱣᱟ ᱦᱚᱲ ᱠᱚ ᱦᱮᱡ ᱮᱱᱟ᱾ ᱢᱤᱫ ᱮᱠᱫᱚᱢ ᱟᱹᱰᱤ ᱦᱟᱹᱨᱭᱟᱹᱲ ᱛᱟᱦᱮᱸ ᱠᱟᱱᱟ ᱯᱟᱣᱲᱟ ᱟᱹᱛᱩ, ᱢᱮᱱᱠᱷᱟᱱ ᱱᱚᱰᱮᱱᱟᱜ ᱤᱛᱤᱦᱟᱥ, ᱱᱚᱰᱮᱱᱟᱜ ᱱᱮᱪᱟᱨ ᱦᱚᱸ ᱵᱚᱫᱚᱞ ᱮᱱᱟ᱾ ᱟᱹᱰᱤ ᱢᱟᱨᱟᱝ ᱱᱚᱣᱟ ᱫᱚ ᱠᱩᱠᱞᱤ ᱠᱟᱱᱟ᱾ ᱟᱨ ᱱᱚᱣᱟ ᱚᱠᱛᱚ ᱨᱮ ᱚᱱᱟᱛᱮ ᱟᱹᱰᱤ ᱜᱟᱱ ᱡᱤᱱᱤᱥ ᱫᱚ ᱟᱹᱰᱤ ᱩᱛᱟᱹᱨᱟ ᱦᱚᱸ ᱵᱟᱭ ᱜᱟᱱᱚᱜᱼᱟ᱾ ᱢᱮᱱᱠᱷᱟᱱ ᱠᱟᱹᱢᱤᱭᱟᱵᱚ᱾ ᱥᱮᱫᱟᱭ ᱡᱚᱱᱚᱜᱚᱱᱱᱟ ᱛᱟᱦᱮᱸ ᱠᱟᱱᱟ, ᱠᱚᱞᱚᱢ ᱛᱟᱦᱮᱸ ᱠᱟᱱᱟ, ᱚᱱᱱᱟᱱᱱᱚ ᱢᱤᱫᱴᱮᱱ ᱛᱟᱦᱮᱸ ᱠᱟᱱᱟ, ᱚᱱᱟ ᱠᱚ ᱢᱮᱴᱟᱣ ᱠᱟᱜᱼᱟ᱾ ᱡᱟᱦᱟᱸ ᱱᱤᱛᱚᱜ ᱵᱷᱟᱨᱚᱛ ᱥᱚᱨᱠᱟᱨ ᱨᱮ ᱡᱟᱦᱟᱸ ᱫᱚᱞ ᱠᱚ ᱫᱩᱲᱩᱵ ᱟᱠᱟᱱᱟ, ᱪᱷᱚᱴᱤ ᱠᱚᱞᱚᱢ ᱠᱚ ᱫᱚᱦᱚ ᱠᱟᱫᱟ᱾ ᱪᱷᱚᱴᱚ ᱵᱷᱤᱛᱤᱨ ᱨᱮᱜᱮ ᱟᱢ ᱥᱟᱨᱱᱟ, ᱟᱢ ᱫᱚ ᱪᱤᱞᱤ ᱫᱷᱚᱨᱚᱢ ᱠᱟᱱᱟᱢ, ᱚᱞᱚᱜ ᱢᱮ᱾ ᱚᱱᱟ ᱵᱟᱲᱟᱭ ᱛᱩᱞᱩᱡ ᱦᱚᱸ ᱛᱮᱦᱮᱧ ᱚᱱᱟ ᱟᱵᱚ ᱩᱱᱠᱩ ᱴᱷᱤᱠ ᱥᱟᱺᱦᱤᱡ ᱛᱮ ᱵᱟᱵᱚᱱ ᱵᱤᱨᱩᱫᱷ ᱫᱟᱲᱮᱭᱟᱜ ᱠᱟᱱᱟ᱾ ᱮᱱᱠᱷᱟᱱ ᱟᱹᱫᱤᱵᱟᱹᱥᱤ ᱥᱟᱨᱱᱟ ᱫᱷᱚᱨᱚᱢ ᱫᱚ ᱚᱠᱟ ᱠᱚᱞᱚᱢ ᱨᱮᱢ ᱚᱞᱟ? ᱚᱸᱰᱮ ᱢᱟ ᱢᱮᱴᱟᱣ ᱟᱠᱟᱫ᱾ ᱡᱟᱦᱟᱸ ᱠᱤᱱ ᱢᱮᱱᱮᱫ ᱛᱟᱦᱮᱸᱫ ᱛᱚᱨᱚᱯ ᱯᱟᱨᱜᱟᱱᱟ ᱞᱩᱜᱩ ᱵᱩᱨᱩ, ᱨᱟᱡᱽ ᱥᱚᱨᱠᱟᱨᱟᱜ ᱡᱟᱦᱟᱸ ᱫᱟᱲᱮ ᱠᱟᱱᱟ, ᱚᱱᱟᱛᱮ ᱨᱩᱠᱟᱹᱣ ᱟᱠᱟᱫ ᱟᱭ ᱞᱩᱜᱩ ᱵᱩᱨᱩ ᱫᱚ᱾ ᱠᱮᱱᱫᱨᱚ ᱥᱚᱨᱠᱟᱨᱟᱜ ᱚᱱᱟ ᱫᱚ ᱠᱟᱱᱟ᱾ ᱟᱨ ᱚᱱᱟ ᱫᱚ ᱟᱹᱞᱤᱧ ᱦᱮᱡ ᱵᱟᱫ ᱨᱮ ᱚᱱᱟ ᱤᱭᱟᱹ ᱠᱮᱜᱼᱟ ᱞᱤᱧ, ᱠᱮᱵᱤᱱᱮᱴ ᱛᱟᱹᱭ ᱠᱮᱜᱼᱟ ᱞᱤᱧ, ᱱᱚᱰᱮ ᱵᱟᱹᱧ ᱵᱮᱱᱟᱣ ᱦᱚᱪᱚᱣᱟᱜᱼᱟ᱾ ᱱᱚᱣᱟ ᱫᱚ ᱟᱹᱫᱤᱵᱟᱹᱥᱤ ᱠᱚᱣᱟᱜ ᱫᱷᱚᱨᱚᱢ ᱜᱟᱲ ᱠᱟᱱᱟ ᱢᱮᱱᱛᱮ᱾ ᱚᱱᱟ ᱡᱳᱡᱚᱱᱟ ᱫᱚ ᱵᱷᱟᱨᱚᱛ ᱥᱚᱨᱠᱟᱨ ᱮ ᱵᱷᱮᱡᱟ ᱟᱠᱟᱫ᱾ ᱛᱮᱦᱮᱧ ᱱᱚᱣᱟ ᱡᱟᱦᱟᱸ ᱛᱤᱱᱟᱹᱜ ᱱᱚᱣᱟ ᱢᱟ ᱤᱭᱟᱹ ᱠᱚ ᱠᱷᱟᱫᱟᱱ ᱠᱚ ᱵᱚᱱᱫ ᱟᱠᱟᱱᱟ, ᱚᱱᱟ ᱩᱱᱤᱭᱟᱜ ᱠᱟᱱᱟ᱾ ᱡᱟᱵ ᱛᱚᱠ NOC ᱵᱟᱭ ᱮᱢᱟᱭ, ᱛᱟᱵ ᱛᱚᱠ ᱵᱟᱭ ᱠᱷᱩᱞᱟᱹᱜᱼᱟ᱾ ᱪᱟᱦᱮ ᱡᱟᱦᱟᱸ ᱠᱟᱨᱚᱱ ᱠᱷᱟᱹᱛᱤᱨ ᱜᱮ, ᱩᱱᱤᱭᱟᱜ ᱦᱚᱸ ᱟᱹᱰᱤ ᱠᱟᱨᱚᱱ ᱢᱮᱱᱟᱜ ᱛᱟᱭᱟ᱾ ᱮᱠ ᱛᱚ ᱱᱚᱰᱮ ᱯᱨᱟᱭᱵᱷᱮᱴ ᱠᱚ ᱟᱹᱜᱩ ᱠᱚ ᱞᱟᱹᱜᱤᱫ, ᱯᱷᱤᱨ ᱵᱟᱦᱨᱮ ᱦᱚᱲ ᱨᱮᱭᱟᱜ ᱠᱟᱛᱷᱟ ᱨᱟᱠᱟᱵᱼᱟ᱾ ᱚᱱᱟᱛᱮ ᱟᱹᱰᱤ ᱟᱹᱴᱩ ᱯᱟᱹᱴᱩ ᱛᱮᱦᱚᱸ ᱵᱟᱭ ᱜᱟᱱᱚᱜᱼᱟ᱾ ᱦᱟᱨ ᱡᱤᱱᱤᱥ ᱨᱮ ᱜᱟᱦᱨᱟᱭ ᱛᱮ ᱵᱤᱪᱟᱹᱨ ᱦᱩᱭᱩᱜᱼᱟ᱾ ᱟᱠᱷᱲᱟ ᱪᱮᱫ ᱞᱟᱹᱜᱤᱫ? ᱵᱟᱨᱥᱤᱧ ᱟᱠᱷᱲᱟ᱾ ᱵᱷᱟᱨᱚᱛ ᱨᱮᱭᱟᱜ ᱜᱚᱛᱤᱵᱤᱫᱷᱤ, ᱫᱤᱥᱚᱢ ᱨᱮᱭᱟᱜ, ᱯᱤᱲ ᱨᱮᱭᱟᱜ, ᱮᱴᱟᱜ ᱯᱚᱱᱚᱛ ᱨᱮᱭᱟᱜ, ᱟᱨ ᱚᱱᱟ ᱵᱟᱫ ᱨᱮ ᱟᱯᱱᱟᱨᱟᱜ ᱯᱚᱱᱚᱛ ᱨᱮ ᱪᱮᱫ ᱮᱢ ᱪᱮᱠᱟ ᱫᱟᱲᱮᱭᱟᱜᱼᱟ? ᱚᱱᱟ ᱫᱚ ᱦᱟᱨ ᱥᱚᱢᱚᱭ ᱨᱟᱡᱽᱱᱤᱛᱤᱠ ᱟᱠᱷᱲᱟ ᱠᱷᱚᱱᱟᱜ ᱵᱤᱨᱩᱫᱷ ᱟᱠᱟᱱᱟ᱾ ᱱᱤᱛᱚᱜ ᱵᱚᱱ ᱚᱫᱷᱤᱠᱟᱨ ᱚᱫᱷᱤᱱᱤᱭᱚᱢ ᱨᱮᱦᱚᱸ ᱠᱚ ᱥᱤᱛᱤᱞᱮᱜᱼᱟ᱾ ᱜᱨᱟᱢ ᱯᱨᱚᱫᱷᱟᱱ ᱵᱟᱭ ᱢᱟᱱᱟᱣᱮᱫ ᱠᱚᱣᱟ ᱩᱱᱠᱩ᱾ ᱱᱚᱣᱟ ᱡᱟᱦᱟᱸ ᱠᱚᱭᱞᱟᱧᱪᱚᱞ ᱫᱷᱟᱱᱵᱟᱫᱽ ᱮᱨᱤᱭᱟ ᱨᱮ ᱚᱱᱠᱟ ᱰᱨᱟᱯᱷᱴ ᱠᱚ ᱵᱮᱱᱟᱣ ᱟᱠᱟᱫᱼᱟ᱾ ᱢᱤᱫᱴᱟᱝ ᱥᱮᱬᱟ ᱠᱤᱥᱟᱹᱬ ᱦᱚᱲ ᱜᱮ ᱟᱡᱤᱵᱚᱱ ᱠᱚ ᱮᱢᱟᱭᱟ ᱱᱟᱦᱟᱜ᱾ ᱟᱨ ᱚᱸᱰᱮ ᱨᱟᱡᱽ ᱥᱚᱨᱠᱟᱨᱟᱜ ᱦᱚᱸ ᱪᱮᱫ ᱦᱚᱸ ᱚᱸᱰᱮ ᱫᱚ ᱠᱟᱹᱱᱩᱱ ᱵᱟᱭ ᱪᱟᱞᱟᱜᱼᱟ, ᱟᱨ ᱡᱟᱦᱟᱸᱭᱟᱜ ᱚᱛ ᱦᱟᱥᱟ ᱢᱮᱱᱟᱜ ᱩᱱᱤᱭᱟᱜ ᱦᱚᱸ ᱠᱟᱹᱱᱩᱱ ᱵᱟᱭ ᱪᱟᱞᱟᱜᱼᱟ᱾ ᱱᱚᱣᱟ ᱞᱤᱧ ᱞᱟᱹᱭ ᱟᱯᱮ ᱠᱟᱱᱟ᱾ ᱱᱚᱣᱟ ᱫᱤᱥᱚᱢ ᱨᱮ ᱨᱟᱡᱽᱱᱤᱛᱤᱠ ᱫᱚᱞ ᱠᱚ ᱩᱱᱠᱩᱣᱟᱜ ᱟᱹᱰᱤ ᱜᱟᱱ ᱪᱷᱚᱵᱤ ᱢᱮᱱᱟᱜᱼᱟ, ᱡᱟᱦᱟᱸᱭ ᱠᱚ ᱱᱤᱛᱚᱜ ᱠᱚ ᱫᱩᱲᱩᱵ ᱟᱠᱟᱱᱟ ᱵᱷᱟᱨᱚᱛ ᱨᱮ ᱥᱚᱨᱠᱟᱨ ᱨᱮ᱾ ᱱᱚᱰᱮᱱᱟᱜ ᱤᱛᱤᱦᱟᱥ ᱩᱱᱠᱩ ᱫᱚ ᱢᱮᱴᱟᱣ ᱥᱟᱱᱟᱭᱮᱫ ᱠᱚᱣᱟ᱾ ᱱᱚᱰᱮᱱᱟᱜ ᱟᱲᱟᱝ ᱟᱸᱡᱚᱢ ᱵᱟᱭ ᱥᱟᱱᱟᱭᱮᱫ ᱠᱚᱣᱟ᱾ ᱢᱟᱲᱟᱝ ᱫᱚ ᱛᱟᱦᱮᱸ ᱠᱟᱱᱟ ᱚᱱᱱᱟᱱᱚ, ᱚᱱᱟᱨᱮ ᱚᱞ ᱢᱮ, ᱡᱩᱫᱤ ᱟᱢᱟᱜ ᱦᱟᱱᱟ ᱫᱷᱚᱨᱚᱢ ᱨᱮ ᱵᱟᱭ ᱜᱟᱱᱚᱜ ᱠᱷᱟᱱ, ᱟᱢᱟᱜ ᱥᱟᱨᱱᱟ ᱨᱮᱭᱟᱜ ᱢᱤᱫᱴᱮᱱ ᱛᱟᱦᱮᱸ ᱠᱟᱱᱟ ᱡᱟᱭᱜᱟ, ᱢᱮᱴᱟᱣ ᱟᱠᱟᱫᱼᱟ ᱠᱚ᱾ ᱚᱱᱟᱛᱮ ᱟᱹᱰᱤ ᱠᱤᱪᱷᱩ ᱟᱨᱦᱚᱸ ᱠᱟᱹᱢᱤ ᱦᱩᱭ ᱟᱵᱚᱱᱟ᱾ ᱟᱨ ᱟᱹᱞᱤᱧᱟᱜ ᱩᱭᱦᱟᱹᱨ ᱢᱮᱱᱟᱜᱼᱟ, ᱡᱟᱦᱟᱸ ᱡᱟᱭᱜᱟ ᱨᱮ ᱱᱤᱛᱚᱜ ᱢᱮᱱᱟᱜ ᱞᱤᱧᱟ, ᱟᱹᱰᱤ ᱜᱟᱱ ᱟᱵᱚ ᱠᱷᱮᱨᱣᱟᱲ ᱵᱚᱝᱥᱚ ᱠᱚ ᱟᱹᱰᱤ ᱠᱷᱟᱹᱴᱤ ᱠᱷᱟᱹᱴᱤ ᱱᱟᱜ ᱞᱤᱧ ᱠᱟᱹᱢᱤ ᱠᱟᱛᱮ ᱞᱤᱧ ᱫᱮᱠᱷᱟᱣ ᱟᱵᱚᱱᱟ᱾ ᱱᱚᱣᱟ ᱢᱟ ᱳᱯᱮᱱ ᱥᱮᱥᱚᱱ ᱠᱟᱱᱟ ᱪᱮ? ᱦᱚᱞᱟ ᱡᱟᱦᱟᱸ ᱯᱮ ᱫᱚᱨᱵᱟᱨ ᱯᱮ ᱫᱩᱲᱩᱵ ᱮᱱᱟ, ᱚᱱᱟ ᱵᱤᱪᱟᱹᱨ ᱨᱮᱯᱮ ᱫᱩᱲᱩᱵ ᱮᱱᱟ, ᱵᱤᱪᱟᱹᱨ ᱟᱠᱷᱲᱟ ᱨᱮ, ᱩᱱ ᱡᱚᱦᱚᱜ ᱫᱚ ᱚᱠᱚᱭ ᱦᱚᱸ ᱵᱟᱠᱚ ᱟᱸᱡᱚᱢᱟ, ᱚᱱᱟ ᱠᱟᱛᱷᱟ ᱫᱚ ᱵᱟᱭ ᱵᱟᱦᱨᱮᱜᱼᱟ᱾ ᱚᱱᱟ ᱞᱟᱹᱜᱤᱫ ᱛᱮ ᱦᱚᱞᱟ ᱠᱷᱚᱱᱟᱜ ᱵᱚᱱ ᱫᱩᱲᱩᱵ ᱮᱱᱟ ᱡᱮ ᱵᱷᱟᱹᱭ, ᱡᱟᱦᱟᱸ ᱠᱟᱛᱷᱟᱭᱟᱵᱚᱱ ᱱᱚᱰᱮ ᱫᱚ ᱥᱟᱢᱠᱟ ᱥᱟᱰᱮ ᱨᱮᱭᱟᱜ ᱠᱟᱛᱷᱟ ᱠᱟᱱᱟ᱾ ᱫᱟ ᱟᱢ ᱠᱤᱪᱷᱩᱢ ᱢᱮᱱ ᱠᱷᱟᱱ ᱤᱧ ᱠᱤᱪᱷᱩᱧ ᱥᱩᱫᱷᱟᱹᱨᱟ, ᱟᱢ ᱠᱤᱪᱷᱩᱢ ᱵᱟᱹᱲᱛᱤᱢ ᱨᱚᱲ ᱠᱷᱟᱱ ᱤᱧ ᱠᱤᱪᱷᱩᱧ ᱠᱷᱟᱴᱚ ᱢᱮᱭᱟ᱾ ᱚᱱᱟ ᱛᱟᱦᱮᱸ ᱠᱟᱱᱟ ᱦᱚᱞᱟ ᱠᱷᱚᱱ ᱫᱚ᱾ ᱱᱚᱣᱟ ᱫᱚ ᱳᱯᱮᱱ ᱥᱮᱥᱚᱱ ᱠᱟᱱᱟ, ᱢᱟᱱᱮ ᱡᱚᱛᱚ ᱦᱚᱲ ᱠᱚ ᱟᱸᱡᱚᱢ ᱫᱟᱲᱮᱭᱟᱜᱼᱟ᱾ ᱟᱨ ᱦᱚᱞᱟ ᱡᱟᱦᱟᱸ ᱯᱮ ᱜᱟᱞᱢᱟᱨᱟᱣ ᱠᱚ, ᱚᱱᱟ ᱫᱚ ᱥᱚᱴᱷᱤᱠ ᱜᱟᱞᱢᱟᱨᱟᱣ ᱠᱮᱜᱼᱟ ᱠᱚ᱾ ᱚᱱᱟ ᱫᱚ ᱢᱟᱹᱡᱷᱤ ᱢᱟᱦᱟᱞ ᱯᱟᱨᱜᱟᱱᱟ ᱦᱟᱜ ᱢᱤᱱᱤᱴᱥ ᱵᱩᱠ ᱨᱮ ᱚᱱᱟ ᱫᱚ ᱫᱟᱯᱟᱞ ᱟᱠᱟᱱᱟ᱾ ᱚᱠᱟᱧ ᱥᱚᱫᱚᱨᱟ, ᱚᱠᱟ ᱵᱟᱹᱧ ᱥᱚᱫᱚᱨᱟ, ᱟᱵᱚᱣᱟᱜ ᱥᱟᱶᱛᱟ ᱨᱮ ᱟᱹᱨᱤᱪᱟᱹᱞᱤ ᱦᱚᱸᱞᱤᱧ ᱵᱟᱲᱟᱭ ᱫᱚ, ᱠᱩᱰᱟᱹᱢ ᱥᱮᱫ ᱨᱮ ᱢᱤᱫ ᱠᱤᱪᱷᱩ ᱜᱟᱱ ᱡᱤᱱᱤᱥ ᱵᱚᱱ ᱡᱚᱢ ᱠᱷᱟᱱ ᱠᱩᱰᱟᱹᱢ ᱥᱮᱫ ᱨᱮ ᱪᱮᱞᱟᱝ ᱛᱟᱦᱮᱱᱟ ᱪᱮ ᱵᱟᱝᱟ? ᱟᱫᱚ ᱚᱱᱟ ᱫᱚ ᱵᱟᱠᱚ ᱥᱚᱫᱚᱨᱟ, ᱵᱟᱠᱚ ᱢᱮᱱᱟ᱾ ᱟᱹᱞᱤᱧ ᱦᱚᱸ ᱥᱟᱶᱛᱟ ᱵᱤᱪᱟᱹᱨᱤᱭᱟᱹ ᱠᱟᱱ ᱜᱮᱭᱟᱞᱤᱧ, ᱟᱹᱞᱤᱧ ᱦᱚᱸ ᱢᱟᱹᱡᱷᱤ ᱦᱚᱯᱚᱱ ᱠᱟᱱ ᱜᱮ, ᱵᱟᱰᱟᱭᱟᱞᱤᱧ᱾ ᱚᱱᱟᱛᱮ ᱡᱟᱦᱟᱸ ᱡᱚᱛᱚ ᱡᱤᱱᱤᱥ ᱟᱢᱟᱜ ᱚᱠᱟ ᱠᱟᱛᱷᱟᱢ ᱥᱟᱹᱨᱤ ᱦᱚᱪᱚᱭᱟ, ᱚᱱᱟ ᱠᱷᱟᱹᱛᱤᱨ ᱛᱮ ᱠᱤᱪᱷᱩ ᱟᱢ ᱦᱚᱸ ᱚᱱᱠᱟ ᱜᱮ ᱦᱩᱸᱥᱤᱭᱟᱹᱨ ᱛᱟᱦᱮᱱ ᱢᱮ᱾ ᱵᱩᱡᱷᱟᱹᱣ ᱠᱮᱜᱼᱟ ᱯᱮ? ᱟᱹᱞᱤᱧ ᱦᱚᱸᱞᱤᱧ ᱵᱟᱲᱟᱭᱟ, ᱠᱩᱰᱟᱹᱢ ᱥᱮᱫ ᱨᱮ ᱛᱟᱦᱮᱱᱟ ᱚᱱᱟ ᱫᱚ᱾ ᱚᱱᱟ ᱡᱚᱢ ᱠᱟᱛᱮ ᱡᱩᱫᱤ ᱟᱢ ᱡᱮ ᱚᱲᱟᱜ ᱮᱢ ᱵᱚᱞᱚᱭᱮᱱᱟ, ᱚᱱᱟ ᱴᱩᱠᱩᱡ ᱮᱢ ᱡᱚᱫᱮ ᱠᱮᱫᱟ, ᱵᱟᱦᱨᱮ ᱦᱩᱭᱩᱜᱼᱟ, ᱚᱠᱚᱭ ᱵᱟᱭ ᱵᱟᱲᱟᱭᱟ? ᱚᱱᱟ ᱫᱚ ᱵᱚᱦᱩᱛ ᱟᱹᱴᱩ ᱯᱟᱹᱴᱩ ᱛᱮᱫᱚ ᱡᱟᱦᱟᱱ ᱠᱟᱹᱢᱤ ᱵᱟᱭ ᱦᱩᱭᱩᱜᱼᱟ᱾ ᱡᱚᱛᱚ ᱥᱟᱶᱛᱟ ᱫᱩᱞᱟᱹᱲᱤᱭᱟᱹ ᱠᱟᱱᱟ ᱵᱚᱱ᱾ ᱥᱟᱶᱛᱟ ᱪᱮᱛᱟᱱ ᱨᱮ ᱡᱚᱛᱚ ᱦᱚᱲᱟᱜ ᱜᱮ ᱫᱟᱭᱟ ᱢᱮᱱᱟᱜᱼᱟ, ᱢᱟᱭᱟ ᱢᱮᱱᱟᱜᱼᱟ᱾ ᱥᱟᱹᱨᱤ ᱪᱮ ᱵᱟᱝᱟ? ᱟᱨᱮ, ᱱᱤᱛᱚᱜ ᱦᱟᱯᱲᱟᱢ ᱠᱚ ᱛᱮᱦᱮᱧ ᱦᱚᱸ ᱛᱟᱦᱮᱸ, ᱦᱚᱲᱢᱚ ᱨᱮ ᱪᱮᱫ ᱦᱚᱸ ᱵᱟᱭ ᱛᱟᱦᱮᱸ ᱠᱟᱱᱟ, ᱢᱮᱱᱠᱷᱟᱱ ᱥᱟᱨ ᱟᱜ ᱥᱟᱨ ᱛᱮ ᱱᱚᱣᱟ ᱫᱷᱟᱹᱨᱛᱤ ᱨᱮ ᱥᱟᱨ ᱠᱚ ᱛᱮᱨᱟᱝ ᱠᱟᱛᱮ ᱟᱵᱚᱣᱟᱜ ᱱᱟᱜᱟᱢ ᱠᱚ ᱵᱮᱱᱟᱣ ᱦᱚᱴᱚ ᱟᱠᱟᱫ᱾ ᱱᱤᱛᱚᱜ ᱢᱟ ᱟᱹᱰᱤ ᱰᱷᱮᱨ ᱵᱚᱱ ᱪᱮᱫ ᱟᱠᱟᱫᱼᱟ, ᱠᱟᱹᱦᱱᱤ ᱵᱚᱱ ᱵᱟᱲᱟᱭ ᱟᱠᱟᱫᱼᱟ, ᱱᱟᱜᱟᱢ ᱵᱚᱱ ᱵᱟᱲᱟᱭ ᱠᱮᱜᱼᱟ᱾ ᱚᱱᱟᱛᱮ ᱡᱟᱦᱟᱸ ᱛᱤᱱᱟᱹᱜ ᱜᱮ ᱢᱟᱹᱡᱷᱤ ᱜᱚᱢᱠᱮ ᱠᱚ, ᱯᱟᱨᱜᱟᱱᱟ ᱜᱚᱢᱠᱮ ᱠᱚ, ᱯᱤᱲ ᱯᱟᱨᱜᱟᱱᱟ ᱜᱚᱢᱠᱮ ᱠᱚ, ᱫᱮᱥ ᱯᱟᱨᱜᱟᱱᱟ ᱜᱚᱢᱠᱮ ᱢᱮᱱᱟᱭᱟ, ᱡᱚᱛᱚ ᱡᱤᱱᱤᱥ ᱨᱮ ᱵᱟᱹᱲᱤᱡ ᱟᱢᱟᱜ ᱠᱟᱹᱢᱤ ᱦᱚᱨᱟ ᱯᱩᱨᱟᱹᱣ ᱞᱟᱹᱜᱤᱫ ᱫᱚ ᱚᱱᱠᱟ ᱜᱮ ᱜᱟᱞᱢᱟᱨᱟᱣ ᱢᱮ, ᱡᱟᱦᱟᱸ ᱟᱹᱰᱤ ᱥᱚᱨᱚᱥ ᱛᱟᱦᱮᱱ ᱢᱟ, ᱟᱨ ᱢᱤᱫ ᱫᱤᱱ ᱫᱚᱵᱚᱱ ᱯᱩᱨᱟᱹᱣᱟ᱾ ᱚᱠᱚᱭ ᱵᱟᱭ ᱧᱟᱢ ᱠᱟᱱᱟ? ᱨᱟᱸᱪᱤ ᱵᱟᱭ ᱛᱟᱦᱮᱸ ᱠᱟᱱᱟ, ᱟᱹᱫᱤᱵᱟᱹᱥᱤ ᱮᱨᱤᱭᱟ ᱛᱟᱦᱮᱸ ᱠᱟᱱᱟ᱾ ᱚᱸᱰᱮ ᱨᱟᱸᱪᱤ ᱨᱮ ᱱᱤᱛᱚᱝ 25 ᱞᱟᱠᱷ ᱦᱚᱲ ᱠᱚ ᱦᱮᱡ ᱮᱱᱟ᱾ ᱚᱠᱟ ᱠᱷᱚᱱᱟᱜ ᱠᱚ ᱦᱮᱡ ᱮᱱᱟ? ᱟᱹᱫᱤᱵᱟᱹᱥᱤᱭᱟᱜ ᱡᱚᱱᱥᱚᱝᱠᱷᱟ ᱠᱚᱢ ᱮᱱᱟ᱾ ᱡᱟᱢᱥᱮᱫᱽᱯᱩᱨ ᱨᱮᱦᱚᱸ 15-20 ᱞᱟᱠᱷ ᱦᱚᱲ ᱠᱚ ᱦᱮᱡ ᱮᱱᱟ, ᱟᱹᱫᱤᱵᱟᱹᱥᱤᱭᱟᱜ ᱞᱮᱠᱷᱟ ᱠᱚᱢ ᱮᱱᱟ᱾ ᱜᱷᱟᱴᱥᱤᱞᱟᱹ, ᱢᱚᱥᱟᱵᱚᱱᱤ, ᱡᱟᱹᱫᱩᱜᱚᱲᱟ ᱨᱮ ᱵᱟᱹᱱᱩᱜ ᱵᱚᱱᱟ, ᱟᱵᱚᱣᱟᱜ ᱢᱮᱱ ᱨᱳᱰ ᱥᱮ ᱟᱵᱚᱣᱟᱜ ᱦᱟᱥᱟ ᱡᱟᱭᱜᱟ ᱪᱟᱵᱟᱭᱮᱱᱟ, ᱡᱟᱦᱟᱸ ᱞᱮᱠᱟ ᱠᱟᱛᱮ ᱠᱚ ᱮᱲᱮ ᱠᱮᱫ ᱵᱚᱱᱟ᱾ ᱱᱚᱰᱮ ᱠᱷᱚᱱᱟᱜ ᱴᱟᱴᱟ ᱪᱟᱞᱟᱜ ᱢᱮ, ᱮᱛᱚᱢ ᱧᱮᱞ ᱞᱮ ᱡᱟᱦᱟᱸ ᱥᱮᱫ ᱜᱮᱢ ᱧᱮᱞ, ᱡᱚ ᱜᱚᱴᱟ ᱪᱟᱵᱟᱜ ᱠᱟᱱᱟ, ᱠᱟᱹᱡ ᱠᱟᱹᱡ ᱛᱮ ᱪᱟᱵᱟᱜ ᱠᱟᱱᱟ᱾ ᱚᱱᱟᱛᱮ ᱟᱹᱰᱤ ᱢᱟᱨᱟᱝ ᱟᱵᱚ ᱱᱚᱣᱟ ᱫᱤᱥᱚᱢ ᱠᱤᱥᱟᱹᱬ ᱫᱤᱥᱚᱢ ᱠᱟᱱᱟ ᱛᱚ, ᱫᱷᱚᱱ ᱢᱮᱱᱟᱜᱼᱟ, ᱥᱚᱱᱟ ᱠᱷᱟᱫᱟᱱ ᱢᱮᱱᱟᱜᱼᱟ, ᱛᱟᱸᱵᱟ ᱢᱮᱱᱟᱜᱼᱟ, ᱨᱩᱯᱟᱹ ᱢᱮᱱᱟᱜᱼᱟ, ᱤᱭᱩᱨᱮᱱᱤᱭᱟᱢ ᱢᱮᱱᱟᱜᱼᱟ, ᱢᱮᱲᱦᱮᱫ ᱫᱷᱤᱨᱤ ᱢᱮᱱᱟᱜᱼᱟ, ᱠᱚᱭᱞᱟ ᱢᱮᱱᱟᱜᱼᱟ, ᱦᱤᱨᱟᱹ ᱢᱚᱛᱤ ᱦᱚᱸ ᱢᱮᱱᱟᱜᱼᱟ, ᱥᱟᱨᱱᱟ ᱵᱤᱨ ᱦᱚᱸ ᱢᱮᱱᱟᱜᱼᱟ᱾ ᱚᱱᱟᱛᱮ ᱥᱮᱭᱟᱱ ᱦᱚᱲ ᱠᱚ ᱱᱚᱰᱮ ᱦᱮᱡ ᱠᱟᱛᱮ ᱱᱚᱰᱮ ᱠᱚ ᱟᱹᱥᱩᱞᱚᱜ ᱥᱟᱱᱟᱭᱮᱫ ᱠᱚᱣᱟ᱾ ᱢᱮᱱᱠᱷᱟᱱ ᱟᱵᱚ ᱚᱱᱠᱟ ᱵᱚᱱ ᱥᱮᱪᱮᱫ ᱟᱠᱟᱱᱟ᱾ ᱡᱟᱦᱟᱸ ᱛᱤᱱᱟᱹᱜ ᱫᱟᱹᱵᱤ ᱯᱮ ᱮᱢ ᱟᱠᱟᱫ, ᱚᱱᱟ ᱢᱮᱠᱥᱤᱢᱟᱢ ᱫᱟᱹᱵᱤ ᱨᱮ ᱠᱟᱹᱢᱤ ᱞᱤᱧ ᱮᱦᱚᱵ ᱟᱠᱟᱫᱼᱟ᱾ ᱡᱟᱦᱟᱸ ᱛᱤᱱᱟᱹᱜ ᱫᱟᱹᱵᱤ ᱯᱮ ᱮᱢ ᱟᱠᱟᱫ, ᱚᱱᱟ ᱢᱟᱲᱟᱝ ᱨᱮ ᱚᱱᱟ ᱞᱤᱧ ᱧᱮᱞ ᱠᱮᱜᱼᱟ, ᱚᱸᱰᱮ ᱫᱩᱲᱩᱵ ᱠᱟᱛᱮ ᱜᱮ ᱧᱮᱞ ᱠᱮᱜᱼᱟ᱾ ᱚᱱᱟ ᱠᱟᱹᱢᱤ ᱞᱤᱧ ᱮᱦᱚᱵ ᱟᱠᱟᱫᱼᱟ᱾ ᱟᱹᱞᱤᱧ ᱪᱮᱫ ᱚᱱᱟ ᱟᱹᱰᱤ ᱩᱥᱟᱹᱨᱟ ᱨᱮ ᱚᱱᱟ ᱞᱤᱧ ᱠᱟᱹᱢᱤ ᱠᱟᱛᱮ ᱯᱩᱨᱟᱹᱣ ᱟᱹᱞᱤᱧᱟᱜ ᱤᱭᱟᱹ᱾ ᱪᱮᱫᱟᱜ ᱱᱚᱣᱟ ᱫᱤᱥᱚᱢ ᱠᱚ ᱜᱷᱮᱨᱟᱣ ᱟᱠᱟᱫᱼᱟ? ᱟᱵᱚ ᱛᱟᱞᱟ ᱨᱮᱦᱚᱸ ᱵᱟᱹᱭᱨᱤ ᱢᱮᱱᱟᱜ ᱠᱚᱣᱟ᱾ ᱵᱟᱹᱭᱨᱤ ᱧᱟᱧᱟᱢ ᱦᱚᱸ ᱪᱟᱞᱟᱜ ᱵᱟᱭ ᱦᱩᱭᱩᱜᱼᱟ᱾ ᱚᱱᱟᱛᱮ ᱟᱹᱰᱤ ᱠᱩᱥᱤ ᱨᱟᱹᱥᱠᱟᱹ ᱨᱮᱭᱟᱜ ᱠᱟᱛᱷᱟ᱾ ᱵᱟᱨ ᱥᱤᱧ ᱵᱚᱱ ᱫᱚᱨᱵᱟᱨ ᱟᱠᱟᱜᱼᱟ᱾ ᱟᱹᱰᱤ ᱜᱟᱱ ᱯᱚᱱᱚᱛ ᱠᱷᱚᱱᱟᱜ ᱠᱚ ᱦᱮᱡ ᱟᱠᱟᱱᱟ᱾ ᱱᱚᱰᱮᱱᱟᱜ ᱡᱟᱦᱟᱸ ᱡᱩᱢᱤᱫ, ᱚᱱᱟ ᱫᱤᱥᱚᱢ ᱵᱷᱟᱨᱚᱛ ᱡᱟᱠᱟᱛ ᱨᱮ ᱯᱟᱥᱱᱟᱜᱼᱟ᱾ ᱥᱟᱨᱱᱟ ᱫᱷᱚᱨᱚᱢ ᱠᱳᱰ ᱫᱚᱨᱠᱟᱨ᱾ ᱨᱟᱡᱽ ᱥᱚᱨᱠᱟᱨ ᱟᱹᱫᱷᱤᱱ ᱛᱟᱦᱮᱸ ᱠᱷᱟᱱ ᱵᱚᱱ ᱧᱟᱢ ᱠᱮᱭᱟ ᱦᱩᱱᱟᱹᱝ᱾ ᱵᱷᱟᱨᱚᱛ ᱥᱚᱨᱠᱟᱨ ᱟᱹᱫᱷᱤᱱ ᱨᱮᱭᱟᱜ ᱠᱟᱛᱷᱟ ᱠᱟᱱᱟ᱾ ᱟᱨ ᱡᱟᱦᱟᱸ ᱱᱚᱣᱟ ᱞᱟᱥᱴ ᱥᱟᱨᱵᱷᱮ ᱥᱮᱴᱮᱞᱢᱮᱱᱴ ᱨᱮᱭᱟᱜ ᱡᱟᱦᱟᱸ ᱯᱮ ᱠᱟᱛᱷᱟ, 1927-28 ᱨᱮ ᱡᱟᱦᱟᱸ ᱥᱟᱨᱵᱷᱮ ᱥᱮᱴᱮᱞᱢᱮᱱᱴ ᱟᱠᱟᱱᱟ, ᱟᱵᱫᱩᱞ ᱥᱮᱴᱮᱞᱢᱮᱱᱴ ᱠᱚ ᱢᱮᱱᱟ, ᱱᱚᱣᱟ ᱯᱟᱨᱪᱟ ᱨᱮ ᱠᱚᱱᱟ ᱨᱮᱯᱮ ᱧᱮᱞᱟ, 1928 ᱨᱮ ᱱᱚᱣᱟ ᱨᱮ, ᱚᱱᱟ ᱟᱫᱷᱟᱨ ᱛᱮᱜᱮ 64 ᱨᱮᱭᱟᱜ ᱫᱚ ᱠᱟᱱᱟ᱾ ᱧᱮᱞ ᱟᱯᱮ ᱯᱟᱨᱪᱟ᱾ ᱟᱹᱞᱤᱧ ᱦᱚᱸ ᱱᱚᱣᱟ ᱫᱚᱞᱤᱧ ᱯᱟᱥᱠᱟ ᱵᱟᱲᱟ ᱟᱠᱟᱫ ᱜᱮᱭᱟ᱾ ᱟᱫᱚ ᱵᱤᱪ ᱨᱮ ᱚᱱᱟᱛᱮ 1932 ᱨᱮᱭᱟᱜ ᱠᱟᱛᱷᱟ ᱟᱹᱜᱩ ᱠᱮᱜᱼᱟ᱾ ᱟᱵᱫᱩᱞ ᱥᱮᱴᱮᱞ 1928 ᱨᱮ ᱦᱩᱭᱟ, 27-28 ᱨᱮ᱾ ᱟᱨ ᱚᱱᱟ ᱟᱫᱷᱟᱨ ᱛᱮᱜᱮ 64 ᱨᱮᱭᱟᱜ ᱯᱟᱨᱪᱟ ᱨᱮ ᱢᱤᱫ ᱠᱚᱱᱟ ᱨᱮ ᱚᱞ ᱢᱮᱱᱟᱜᱼᱟ᱾ ᱚᱱᱟ ᱵᱟᱫᱮ ᱱᱚᱰᱮᱱ ᱠᱚ ᱢᱟᱹᱡᱷᱤ ᱜᱚᱢᱠᱮ ᱠᱚ ᱚᱫᱷᱤᱠᱟᱨ ᱮᱢᱟ ᱠᱚ ᱠᱟᱱᱟ᱾ ᱵᱷᱟᱹᱭ, ᱟᱢᱟᱜ ᱟᱹᱛᱩ ᱨᱮ ᱱᱚᱰᱮ ᱡᱮ ᱢᱟᱹᱡᱷᱤ ᱜᱚᱢᱠᱮ ᱠᱟᱱ, ᱩᱱᱤ ᱵᱟᱲᱟᱭᱟ ᱚᱠᱚᱭ ᱠᱟᱱᱟᱭ ᱱᱚᱰᱮᱱᱤᱡ, ᱚᱠᱚᱭ ᱠᱟᱱᱟᱭ ᱵᱟᱝ ᱠᱟᱱᱟᱭ᱾ ᱩᱱᱤ ᱚᱫᱷᱤᱠᱟᱨ ᱚᱱᱟᱛᱮ ᱮᱢ ᱟᱠᱟᱱᱟ᱾ ᱵᱷᱟᱹᱭ, ᱟᱢᱮᱢ ᱚᱸᱰᱮᱱᱤᱡ ᱢᱟᱹᱡᱷᱤ ᱜᱚᱢᱠᱮ ᱯᱷᱟᱭᱥᱟᱞᱟᱭᱟᱠᱚ ᱡᱮ ᱱᱚᱰᱮᱱᱤᱡ ᱱᱩᱭ ᱫᱚ ᱦᱩᱭ ᱫᱟᱲᱮᱭᱟᱜᱼᱟ ᱪᱮ ᱵᱟᱭ ᱦᱩᱭ ᱫᱟᱲᱮᱭᱟᱜᱼᱟ, ᱥᱮᱫᱟᱭ ᱠᱚ ᱛᱟᱦᱮᱸ ᱠᱟᱱᱟ ᱪᱮ ᱵᱟᱭ ᱠᱚ ᱛᱟᱦᱮᱸ ᱠᱟᱱᱟ᱾ ᱚᱱᱠᱟ ᱠᱟᱛᱮ ᱵᱚᱱ ᱵᱟᱪᱷᱟᱣ ᱠᱚᱣᱟ ᱪᱮ ᱥᱛᱷᱟᱱᱤᱭᱚ ᱱᱮᱛᱨᱤᱛᱵ᱾ ᱱᱚᱣᱟ ᱫᱚ ᱨᱤᱵᱷᱤᱭᱩ ᱵᱷᱤᱞᱮᱡᱽ, ᱯᱟᱣᱲᱟ ᱫᱚ ᱱᱚᱰᱮᱱᱟᱜ ᱨᱤᱵᱷᱤᱭᱩ ᱵᱷᱤᱞᱮᱡᱽ ᱠᱟᱱᱟ᱾ ᱚᱠᱚᱭ ᱵᱟᱵᱚᱱ ᱵᱟᱰᱟᱭᱟ ᱛᱤᱥ ᱱᱚᱰᱮ ᱠᱚ ᱛᱷᱩᱢ ᱛᱟᱨ ᱠᱟᱛᱮ ᱠᱚ ᱛᱷᱟᱯᱱᱟ ᱞᱟᱜᱼᱟ᱾ ᱢᱮᱠᱥᱤᱢᱟᱢ ᱟᱹᱛᱩ ᱚᱠᱚᱭ ᱦᱚᱸ ᱵᱟᱵᱚᱱ ᱵᱟᱰᱟᱭᱟ ᱚᱠᱟ ᱦᱤᱞᱳᱜ ᱚᱠᱚᱭ ᱮᱦᱚᱵ ᱞᱟᱜᱼᱟ᱾ ᱛᱚ ᱚᱸᱰᱮᱱ ᱠᱚ ᱢᱟᱹᱡᱷᱤ ᱢᱚᱬᱮ ᱦᱚᱲ ᱠᱚ ᱵᱟᱲᱟᱭᱟ, ᱵᱷᱟᱹᱭ, ᱱᱚᱣᱟ ᱟᱵᱚᱣᱟᱜ ᱟᱹᱛᱩ ᱥᱤᱢᱟᱹ ᱫᱚ ᱚᱠᱚᱭ ᱠᱚ ᱥᱮᱫᱟᱭ ᱠᱚ ᱞᱮᱵᱮᱫ ᱟᱠᱟᱫ ᱪᱮ ᱵᱟᱝᱟ? ᱵᱟᱠᱷᱟᱱ ᱪᱮᱫ ᱞᱟᱹᱜᱤᱫ ᱮᱢ ᱢᱮᱥᱟᱭᱮᱭᱟ? ᱤᱱᱟᱹ ᱞᱟᱹᱜᱤᱫ ᱢᱟ ᱛᱤᱸᱜᱩ ᱠᱮᱴᱮᱡ ᱜᱮ ᱦᱩᱭᱩᱜᱼᱟ ᱪᱮ? ᱤᱱᱟᱹ ᱦᱚᱸ ᱵᱟᱢ ᱛᱤᱸᱜᱩᱱ ᱠᱷᱟᱱ ᱢᱟᱠᱚ ᱮᱲᱮ ᱵᱚᱱᱟ᱾ ᱱᱤᱭᱟᱹ ᱪᱟᱵᱟᱭᱮᱱᱟ ᱠᱚᱨᱚᱱᱰᱤ, ᱦᱚᱱᱚᱛ ᱵᱚᱱᱚᱭ ᱨᱮᱭᱟᱜ᱾ ᱯᱩᱨᱟᱹ ᱱᱟ ᱞᱟᱹᱱᱫᱩᱠ ᱫᱷᱟᱹᱨᱤᱡ ᱱᱤᱛᱚᱝ ᱛᱟᱞᱥᱟ᱾ ᱱᱚᱛᱮ ᱟᱹᱵᱤᱱᱟᱜ ᱢᱟᱭᱟᱝ ᱵᱤᱞ ᱠᱚ ᱪᱟᱵᱟᱭᱮᱱᱟ᱾ ᱜᱚᱴᱟ ᱛᱮ ᱱᱟᱜᱟᱰᱤ, ᱢᱟᱛᱞᱟᱰᱤ, ᱨᱟᱺᱰᱤ ᱪᱟᱵᱟᱭᱮᱱᱟ ᱵᱚᱱ᱾ ᱚᱠᱚᱭᱟᱜ ᱫᱳᱥ? ᱟᱠᱚ ᱠᱚ ᱡᱟᱹᱥᱛᱤ ᱦᱮᱡ ᱤᱫᱤᱜ ᱠᱟᱱᱟ ᱟᱨ ᱟᱵᱚᱱ ᱯᱟᱹᱪᱷᱞᱟᱹ ᱤᱫᱤᱜ ᱠᱟᱱᱟ ᱵᱚᱱ᱾ ᱚᱱᱟᱛᱮ ᱟᱹᱰᱤ ᱜᱮ ᱠᱮᱴᱮᱡ ᱛᱤᱸᱜᱩ ᱦᱩᱭ ᱟᱵᱚᱱᱟ᱾ ᱢᱮᱱᱠᱷᱟᱱ ᱟᱵᱚ ᱵᱷᱤᱛᱤᱨ ᱨᱮ ᱡᱟᱦᱟᱱᱟᱜ ᱮᱯᱮᱨᱦᱮᱸᱰᱮ ᱟᱞᱚ ᱦᱩᱭᱩᱜ, ᱮᱱᱠᱷᱟᱱ ᱵᱚᱱ ᱫᱟᱲᱮᱜᱼᱟ᱾ ᱱᱚᱣᱟ ᱟᱹᱞᱤᱧᱟᱜ ᱯᱟᱹᱛᱭᱟᱹᱣ ᱢᱮᱱᱟᱜᱼᱟ᱾ ᱟᱵᱚ ᱵᱷᱤᱛᱤᱨ ᱨᱮ ᱰᱷᱮᱨ ᱵᱚᱱ ᱢᱮᱱᱟ, "ᱤᱧ ᱰᱷᱮᱨᱤᱧ ᱵᱟᱲᱟᱭᱟ", ᱟᱨ ᱮᱯᱮᱨᱦᱮᱸᱰᱮ ᱮᱱᱟ ᱵᱚᱱ, ᱮᱱᱠᱷᱟᱱ ᱫᱚ ᱱᱟᱜ ᱠᱚ ᱮᱲᱮ ᱠᱮᱫ ᱵᱚᱱᱟ᱾ ᱱᱚᱣᱟ ᱡᱟᱭᱜᱟ ᱨᱮ ᱛᱟᱦᱮᱸ, ᱟᱹᱞᱤᱧ ᱡᱟᱦᱟᱸ ᱡᱟᱭᱜᱟ ᱨᱮᱞᱤᱧ ᱦᱮᱡ ᱟᱠᱟᱱ, ᱱᱚᱣᱟ ᱡᱟᱭᱜᱟ ᱨᱮ ᱛᱟᱦᱮᱸ, ᱱᱚᱣᱟ ᱥᱮᱴᱮᱨ ᱞᱟᱹᱜᱤᱫ ᱨᱮᱦᱚᱸ ᱦᱚᱲ ᱮᱛᱠᱟ ᱩᱵ ᱟᱠᱟᱫ ᱠᱚ ᱞᱮᱠᱟ ᱵᱩᱡᱷᱟᱹᱣᱮᱫᱼᱟ, ᱱᱩᱠᱩ ᱨᱟᱡᱽ ᱠᱚ ᱪᱟᱞᱟᱣᱮᱫᱼᱟ᱾ ᱱᱚᱰᱮ ᱛᱟᱦᱮᱸ ᱫᱩᱲᱩᱵ ᱦᱚᱸ ᱟᱞᱜᱟ ᱫᱚ ᱵᱟᱵᱮ ᱵᱩᱡᱷᱟᱹᱣᱟ᱾ ᱚᱱᱟᱛᱮ ᱡᱚᱛᱚ ᱡᱤᱱᱤᱥ ᱨᱮ ᱦᱟᱨ ᱥᱚᱢᱚᱭ ᱡᱩᱫᱤ ᱵᱚ ᱥᱟᱵᱫᱷᱟᱱ ᱵᱚ ᱛᱟᱦᱮᱱᱟ, ᱡᱟᱦᱟᱸ ᱰᱤᱢᱟᱱᱰ ᱢᱮᱱᱟᱜᱼᱟ, ᱚᱱᱟ ᱱᱤᱥᱪᱤᱛ ᱯᱩᱨᱟᱹᱜᱼᱟ, ᱚᱠᱚᱭ ᱦᱚᱸ ᱵᱟᱠᱚ ᱨᱩᱠᱟᱹᱣ ᱫᱟᱲᱮᱭᱟᱜᱼᱟ᱾ ᱦᱚᱨᱵᱚᱨ ᱫᱚ ᱵᱟᱝᱟ, ᱞᱚᱢᱵᱟ ᱞᱟᱹᱲᱦᱟᱹᱭ ᱛᱟᱵᱚᱱ ᱢᱮᱱᱟᱜᱼᱟ᱾ ᱟᱵᱚᱭᱤᱡ ᱦᱚᱲ ᱦᱚᱸ ᱠᱤᱪᱷᱩ ᱜᱟᱱ ᱠᱚ ᱵᱤᱰᱚᱞ ᱟᱠᱟᱱᱟ᱾ ᱚᱱᱟᱛᱮ ᱟᱵᱚᱣᱟᱜ CNT, SPD Act ᱛᱩᱞᱩᱡ ᱦᱚᱸ ᱵᱚᱱᱫᱳᱵᱚᱥᱛᱤ ᱟᱠᱟᱱᱟ, ᱨᱮᱡᱤᱥᱴᱨᱤ ᱠᱟᱱᱟ, ᱡᱟᱦᱟᱸ ᱨᱮ ᱵᱟᱝ ᱡᱟᱦᱟᱸ ᱨᱮ ᱟᱵᱚᱣᱟᱜ ᱦᱚᱸ ᱠᱚᱢᱡᱩᱨᱤ ᱢᱮᱱᱟᱜᱼᱟ᱾ ᱪᱟᱦᱮ ᱨᱮᱸᱜᱮᱡ ᱛᱮ, ᱪᱮ ᱨᱟᱵᱟᱝ ᱛᱮ, ᱪᱟᱦᱮ ᱮᱲᱮ ᱦᱚᱪᱚ, ᱟᱹᱰᱤᱜᱟᱱ ᱢᱮᱱᱟᱜ ᱟᱠᱟᱫᱟ᱾ ᱢᱮᱱᱠᱷᱟᱱ ᱱᱚᱣᱟ ᱛᱮᱦᱮᱧ ᱡᱟᱦᱟᱸ ᱯᱮ ᱥᱟᱯᱲᱟᱣ ᱟᱠᱟᱫ, ᱥᱟᱨᱦᱟᱣ ᱯᱮᱭᱟᱞᱤᱧ᱾ ᱮ ᱥᱟᱶᱛᱟ ᱫᱩᱞᱟᱹᱲᱤᱭᱟᱹ, ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱢᱚᱡᱽᱵᱩᱛ ᱛᱟᱦᱮᱸ ᱞᱮᱱᱠᱷᱟᱱ ᱜᱮ ᱢᱤᱫ ᱫᱤᱱ ᱦᱤᱞᱳᱜ ᱟᱵᱚᱣᱟᱜ ᱱᱚᱣᱟ ᱫᱷᱟᱹᱨᱛᱤ ᱨᱮ ᱥᱟᱱᱟᱢᱟᱜ ᱨᱮ ᱡᱤᱛᱠᱟᱹᱨ ᱦᱩᱭᱩᱜᱼᱟ᱾ ᱚᱠᱚᱭ ᱦᱚᱸ ᱵᱟᱠᱚ ᱨᱩᱠᱟᱹᱣ ᱫᱟᱲᱮᱭᱟᱵᱚᱱᱟ᱾ ᱡᱟᱦᱟᱸ ᱟᱵᱚ ᱫᱚ ᱯᱷᱤᱯᱛᱷ ᱥᱤᱰᱩᱞ ᱮᱨᱤᱭᱟ ᱨᱮ ᱢᱮᱱᱟᱜ ᱵᱚᱱᱟ, ᱟᱨ ᱥᱤᱠᱥᱛᱷ ᱥᱤᱰᱩᱞ ᱮᱨᱤᱭᱟ ᱫᱚ ᱢᱤᱡᱳᱨᱟᱢ ᱥᱮᱫ ᱯᱟᱲᱟᱜᱼᱟ᱾ ᱟᱞᱟᱜᱽ ᱟᱞᱟᱜᱽ, ᱵᱟᱱᱟᱨ ᱡᱤᱱᱤᱥ ᱟᱞᱟᱜᱽ ᱟᱞᱟᱜᱟ᱾ ᱚᱱᱟ ᱜᱟᱹᱦᱤᱨ ᱛᱮ ᱚᱱᱟ ᱦᱚᱸ ᱵᱟᱲᱟᱭ ᱫᱚᱨᱠᱟᱨ᱾ ᱱᱤᱡᱮᱨᱟᱜ ᱠᱟᱛᱷᱟᱢ ᱱᱚᱰᱮ ᱞᱟᱹᱜᱤᱫ ᱛᱮ ᱯᱷᱤᱨ ᱟᱢ ᱯᱟᱨᱞᱟᱢᱮᱱᱴ ᱛᱮ ᱪᱟᱞᱟᱜ ᱦᱩᱭ ᱟᱢᱟ᱾ ᱚᱱᱟᱛᱮ ᱤᱱᱟᱹᱜ ᱜᱮᱵᱚᱱ ᱪᱟᱨᱪᱟ ᱢᱟ, ᱡᱟᱦᱟᱸ ᱡᱤᱱᱤᱥ ᱱᱚᱣᱟ ᱟᱞᱚᱵᱚᱱ ᱟᱹᱲᱡᱷᱟᱹᱣ ᱢᱟ᱾ ᱟᱨ ᱯᱟᱹᱛᱭᱟᱹᱣ ᱞᱤᱧ ᱮᱢᱟ ᱯᱮ ᱠᱟᱱᱟ, ᱢᱮᱠᱥᱤᱢᱟᱢ ᱠᱟᱹᱢᱤ ᱡᱟᱦᱟᱸ ᱯᱮ ᱚᱞ ᱟᱠᱟᱫᱼᱟ, ᱫᱟᱹᱵᱤ ᱟᱠᱟᱫᱼᱟ ᱯᱮ, ᱟᱹᱞᱤᱧᱟᱜ ᱠᱩᱨᱩᱢᱩᱴᱩ ᱛᱟᱦᱮᱱᱟ, ᱟᱹᱰᱤ ᱪᱟᱬᱮ ᱚᱱᱟ ᱠᱟᱹᱢᱤ ᱞᱤᱧ ᱞᱟᱦᱟᱭᱟ᱾ ᱟᱨ ᱡᱷᱟᱲᱠᱷᱚᱸᱰ ᱫᱤᱥᱚᱢ ᱛᱟᱞᱟᱨᱮ ᱱᱚᱣᱟ ᱯᱚᱱᱚᱛ ᱨᱮ ᱯᱩᱨᱟᱹ ᱵᱷᱟᱨᱚᱛ ᱡᱟᱠᱟᱛ ᱨᱤᱱ ᱦᱚᱲ ᱟᱵᱚ ᱦᱚᱲ ᱵᱚᱱ ᱢᱤᱫ ᱠᱚᱣᱟ ᱟᱨ ᱥᱟᱨᱱᱟ ᱫᱷᱚᱨᱚᱢ ᱠᱳᱰ ᱵᱚᱱ ᱦᱟᱛᱟᱣ ᱠᱟᱛᱮ ᱟᱵᱚᱣᱟᱜ ᱠᱚᱞᱚᱢ ᱵᱚᱱ ᱦᱟᱛᱟᱣᱟ᱾ ᱡᱟᱦᱟᱸ ᱞᱮᱠᱟ ᱞᱩᱜᱩ ᱵᱩᱨᱩ ᱞᱮᱠᱟ ᱫᱷᱚᱨᱚᱢ ᱜᱟᱲ ᱩᱱᱠᱩ ᱵᱟᱠᱚ ᱧᱟᱢ ᱠᱟᱱᱟ᱾ ᱡᱮ ᱱᱚᱰᱮ ᱞᱟᱠᱷ ᱞᱟᱠᱷ ᱦᱚᱲ ᱠᱚ ᱦᱤᱡᱩᱜᱼᱟ, ᱱᱚᱰᱮ ᱟᱠᱚᱣᱟᱜ ᱢᱤᱫᱴᱟᱝ ᱫᱷᱚᱨᱚᱢ ᱜᱟᱲ ᱠᱟᱱᱟ ᱢᱮᱱᱛᱮ᱾ ᱛᱤᱱᱟᱹᱜ ᱦᱤᱢᱢᱚᱛ ᱢᱮᱱᱟᱜᱼᱟ ᱚᱱᱟ ᱦᱚᱸᱠᱚ ᱵᱟᱹᱲᱤᱡ ᱨᱮᱭᱟᱜ᱾ ᱟᱵᱚ ᱱᱚᱣᱟ ᱡᱟᱭᱜᱟ ᱨᱮ ᱢᱮᱱᱟᱜ ᱵᱚᱱᱟ ᱢᱮᱱᱛᱮ ᱵᱟᱠᱚ ᱮᱦᱚᱵ ᱫᱟᱲᱮᱭᱟᱜ ᱠᱟᱱᱟ᱾ ᱵᱟᱠᱷᱟᱱ ᱩᱱᱟᱹᱜ ᱫᱚ ᱢᱤᱫ ᱰᱚᱸᱰᱮᱠ ᱦᱚᱸ ᱵᱟᱭ ᱞᱟᱜᱟᱜᱼᱟ᱾ ᱚᱱᱟᱛᱮ ᱥᱟᱱᱟᱢ ᱜᱚᱢᱠᱮ ᱠᱚ, ᱛᱮᱦᱮᱧᱟᱜ ᱡᱟᱦᱟᱸ ᱵᱟᱨᱥᱤᱧ ᱫᱤᱱ ᱥᱚᱢᱚᱭ ᱫᱚᱨᱵᱟᱨ ᱠᱮᱜᱼᱟ ᱵᱚᱱ, ᱡᱟᱦᱟᱸ ᱫᱚᱨᱵᱟᱨ ᱨᱮᱯᱮ ᱜᱚᱴᱟ ᱟᱠᱟᱜᱼᱟ, ᱟᱹᱞᱤᱧ ᱚᱱᱟ ᱜᱚᱴᱟ ᱠᱟᱹᱢᱤ ᱦᱚᱨᱟ ᱢᱮᱠᱥᱤᱢᱟᱢ ᱟᱹᱞᱤᱧ ᱚᱱᱟᱞᱤᱧ ᱡᱟᱦᱟᱸ ᱟᱵᱚᱣᱟᱜ ᱫᱤᱥᱚᱢ ᱦᱚᱲᱟᱜ ᱟᱵᱚᱣᱟᱜ ᱟᱸᱥ ᱢᱮᱱᱟᱜᱼᱟ, ᱚᱱᱟ ᱟᱸᱥ ᱦᱤᱥᱟᱹᱵ ᱜᱮᱞᱤᱧ ᱠᱟᱹᱢᱤ ᱯᱩᱨᱟᱹᱣᱟ᱾ ᱢᱟ ᱱᱚᱣᱟ ᱠᱟᱛᱷᱟ ᱢᱮᱱ ᱠᱟᱛᱮ ᱞᱤᱧ ᱢᱩᱪᱟᱹᱫ ᱠᱮᱜᱼᱟ᱾ ᱢᱟ ᱡᱚᱛᱚ ᱜᱮ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱢᱟᱱᱚᱛᱟᱱ ᱥᱤᱨᱟᱹ ᱢᱚᱱᱛᱨᱤ ᱜᱚᱢᱠᱮ, ᱟᱵᱚᱭᱤᱡ ᱡᱷᱟᱲᱠᱷᱚᱸᱰ ᱥᱚᱨᱠᱟᱨ᱾ ᱟᱫᱚ ᱱᱚᱜᱼᱚᱭ ᱠᱟᱛᱷᱟ ᱠᱚᱵᱚᱱ ᱟᱸᱡᱚᱢ ᱠᱮᱜᱼᱟ᱾